16 ᱱᱟᱢᱵᱟᱨ ᱪᱮᱫ ᱢᱮᱱᱫᱟᱭ? যে এক ব্যক্তি তার আয়ের 10% সঞ্চয় করেন আর আয় 10% কমলেও যদি সঞ্চয়ের পরিমাণ একই থাকে, তাহলে তার শতকরা খরচ কত কমবে? ᱟᱪᱪᱷᱟ, ᱱᱚᱣᱟ ᱫᱚ ᱪᱮᱫ ᱞᱮᱠᱟ ᱵᱚᱱ ᱠᱚᱨᱟᱣᱮᱫ ᱛᱟᱦᱮᱱᱟ? ᱪᱮᱫ ᱢᱮᱱᱫᱟᱭ? যে এক ব্যক্তি তার আয়ের 10% সঞ্চয় করেন, তার আয় 10% কমলেও যদি সঞ্চয়ের পরিমাণ একই থাকে, তাহলে তার শতকরা খরচ কত? ᱛᱟᱦᱚᱞᱮ ᱥᱚᱧᱪᱚᱭ ᱨᱮ ᱛᱤᱱᱟᱹᱜ? 10%᱾ ᱟᱪᱪᱷᱟ, 10%, 10% ᱮ ᱥᱚᱧᱪᱚᱭᱮᱫᱟ, ᱢᱟᱱᱮ ᱟᱭ ᱡᱩᱫᱤ 10 ᱴᱟᱠᱟ ᱦᱩᱭᱩᱜᱼᱟ, ᱛᱟᱦᱚᱞᱮ ᱥᱚᱧᱪᱚᱭ ᱢᱟᱱᱮ ᱥᱮᱵᱷᱤᱝ ᱨᱮ ᱛᱤᱱᱟᱹᱜ? 10% ᱢᱟᱱᱮ 1/10᱾ ᱛᱟᱦᱚᱞᱮ ᱟᱭ ᱡᱩᱫᱤ 10 ᱴᱟᱠᱟ ᱦᱩᱭᱩᱜᱼᱟ, ᱛᱟᱦᱚᱞᱮ 10 ᱨᱮᱱᱟᱜ 10% ᱢᱟᱱᱮ 1 ᱤᱭᱩᱱᱤᱴ ᱮ ᱥᱮᱵᱷ ᱮᱫᱟ᱾ ᱛᱟᱦᱚᱞᱮ ᱠᱷᱚᱨᱚᱪ ᱛᱤᱱᱟᱹᱜ ᱦᱩᱭᱩᱜ ᱠᱟᱱᱟ? ᱠᱷᱚᱨᱚᱪ ᱦᱩᱭᱩᱜ ᱠᱟᱱᱟ, ᱛᱟᱦᱚᱞᱮ 9 ᱴᱟᱠᱟᱭ ᱠᱷᱚᱨᱚᱪ ᱮᱫᱟ ᱱᱤᱥᱪᱚᱭ᱾ ᱮᱨᱯᱚᱨᱮ ᱪᱮᱫ ᱢᱮᱱᱟᱜ ᱟᱠᱟᱫᱟ? ᱡᱮ ᱟᱭ ᱡᱩᱫᱤ 10% ᱵᱟᱲᱮ, ᱟᱭ ᱡᱩᱫᱤ 10% ᱵᱟᱲᱮ, ᱛᱟᱦᱚᱞᱮ ᱱᱚᱣᱟ ᱠᱚᱨᱮ ᱫᱚ ᱪᱤᱠᱟᱹᱭᱟᱵᱚᱱ ᱡᱮ ᱦᱤᱥᱟᱹᱵ ᱨᱮᱱᱟᱜ ᱥᱩᱵᱤᱫᱷᱟᱛᱮ ᱡᱚᱛᱚ ᱜᱮ 100 ᱫᱤᱭᱮ ᱵᱚᱱ ᱜᱩᱱ ᱠᱟᱜ ᱢᱟ᱾ ᱛᱟᱦᱚᱞᱮ ᱟᱭ ᱥᱟᱵ ᱫᱟᱵᱚᱱ 1000 ᱴᱟᱠᱟ, ᱥᱮᱵᱷᱤᱝ 100 ᱴᱟᱠᱟ, ᱠᱷᱚᱨᱚᱪ ᱦᱩᱭᱩᱜ ᱠᱟᱱᱟ 900 ᱴᱟᱠᱟ᱾ ᱪᱮᱫ ᱢᱮᱱᱫᱟ ᱡᱮ ᱟᱭ ᱡᱩᱫᱤ 10%, ᱟᱭ 10% ᱠᱚᱢᱞᱮᱣ, ᱛᱟᱦᱚᱞᱮ ᱟᱭ ᱡᱩᱫᱤ 10% ᱠᱚᱢᱚᱜᱼᱟ, ᱛᱟᱦᱚᱞᱮ ᱛᱤᱱᱟᱹᱜ ᱢᱮᱱᱟᱜ ᱟᱠᱟᱫᱟ ᱮᱠᱪᱩᱭᱮᱞᱤ? 1000 ᱴᱟᱠᱟ᱾ ᱛᱟᱦᱚᱞᱮ 1000 ᱨᱮᱱᱟᱜ 10% ᱠᱚᱢᱚᱜᱼᱟ, ᱢᱟᱱᱮ ᱛᱤᱱᱟᱹᱜ ᱠᱚᱢᱚᱜ ᱛᱮ? 10% ᱢᱟᱱᱮ 1/10, ᱛᱟᱦᱚᱞᱮ 100 ᱴᱟᱠᱟ ᱠᱚᱢᱚᱜ ᱠᱟᱱᱟ᱾ 100 ᱴᱟᱠᱟ ᱠᱚᱢᱚᱜ ᱠᱟᱱᱟ, ᱢᱟᱱᱮ ᱵᱚᱨᱛᱚᱢᱟᱱ ᱟᱭ ᱦᱩᱭᱩᱜ ᱠᱟᱱᱟ 900 ᱴᱟᱠᱟ᱾ ᱪᱮᱫ ᱢᱮᱱᱫᱟ? ᱥᱮᱵᱷᱤᱝ ᱡᱩᱫᱤ ᱮᱠᱤ ᱜᱮ ᱫᱚᱦᱚᱭᱟ, ᱥᱮᱵᱷᱤᱝ ᱢᱟᱱᱮ ᱥᱚᱧᱪᱚᱭ ᱡᱩᱫᱤ ᱮᱠᱤ ᱛᱷᱟᱠᱮ, ᱛᱟᱦᱚᱞᱮ ᱥᱮᱵᱷᱤᱝ ᱱᱤᱛᱚᱜ ᱦᱚᱸ ᱛᱤᱱᱟᱹᱜ ᱮ ᱥᱮᱵᱷᱤᱝ ᱮᱫᱟ? 100 ᱴᱟᱠᱟ ᱜᱮ ᱥᱮᱵᱷᱤᱝ ᱮᱫᱟ᱾ ᱛᱟᱦᱚᱞᱮ ᱠᱷᱚᱨᱚᱪ ᱮᱫᱟᱭ ᱛᱤᱱᱟᱹᱜ? 900 ᱴᱟᱠᱟ ᱡᱩᱫᱤ ᱟᱭ, ᱛᱟᱦᱚᱞᱮ 100 ᱴᱟᱠᱟᱭ ᱥᱚᱧᱪᱚᱭ ᱮᱫᱟ, ᱛᱟᱦᱚᱞᱮ ᱠᱷᱚᱨᱚᱪ ᱮᱫᱟᱭ ᱛᱤᱱᱟᱹᱜ? 800 ᱴᱟᱠᱟ᱾ ᱛᱟᱦᱚᱞᱮ ᱪᱮᱫ ᱢᱮᱱᱫᱟᱭ ᱡᱮ ᱥᱚᱛᱠᱚᱨᱟ ᱠᱷᱚᱨᱚᱪ ᱠᱚᱛᱚ ᱠᱚᱢᱵᱮ? ᱛᱟᱦᱚᱞᱮ ᱞᱟᱦᱟᱛᱮ ᱠᱷᱚᱨᱚᱪᱮᱫ ᱛᱟᱦᱮᱱᱟ ᱛᱤᱱᱟᱹᱜ? ᱛᱟᱦᱚᱞᱮ ᱞᱟᱦᱟᱛᱮ ᱠᱷᱚᱨᱚᱪᱮᱫ ᱛᱟᱦᱮᱸᱫ 900 ᱴᱟᱠᱟ, ᱱᱤᱛᱚᱜ ᱮ ᱠᱷᱚᱨᱚᱪ ᱮᱫᱟ 800 ᱴᱟᱠᱟ᱾ ᱛᱟᱦᱚᱞᱮ ᱛᱤᱱᱟᱹᱜ ᱠᱷᱚᱨᱚᱪ ᱮ ᱠᱚᱢ ᱮᱫᱟ? ᱠᱷᱚᱨᱚᱪ ᱛᱤᱱᱟᱹᱜ ᱮ ᱠᱚᱢ ᱠᱟᱫᱟ? 900 ᱠᱷᱚᱱᱟᱜ 800, ᱢᱟᱱᱮ 100 ᱴᱟᱠᱟ ᱠᱚᱢ ᱠᱷᱚᱨᱚᱪ ᱦᱩᱭᱩᱜ ᱠᱟᱱᱟ᱾ ᱛᱟᱦᱚᱞᱮ 100 ᱴᱟᱠᱟ ᱠᱚᱢ ᱠᱷᱚᱨᱚᱪ ᱦᱩᱭᱩᱜ ᱠᱟᱱᱟ ᱛᱤᱱᱟᱹᱜ ᱨᱮ? 900 ᱨᱮ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟ? 100 ᱫᱤᱭᱮ ᱵᱚᱱ ᱜᱩᱱᱟ᱾ ᱛᱟᱦᱚᱞᱮ 0 0 ᱠᱮᱱᱥᱮᱞ, 0 0 ᱠᱮᱱᱥᱮᱞ, ᱛᱟᱦᱚᱞᱮ ᱛᱤᱱᱟᱹᱜ ᱦᱩᱭᱩᱜ ᱠᱟᱱᱟ? ᱮᱠᱪᱩᱭᱮᱞᱤ 1/9᱾ ᱛᱟᱦᱚᱞᱮ 1/9 ᱥᱚᱢᱟᱱ ᱛᱤᱱᱟᱹᱜ ᱵᱚᱱ ᱵᱟᱲᱟᱭᱟ? 1/9 ᱢᱟᱱᱮ 1/9 ᱢᱟᱱᱮ ᱛᱤᱱᱟᱹᱜ ᱦᱩᱭᱩᱜ ᱠᱟᱱᱟ? 11.19%᱾ ᱵᱩᱡᱷᱟᱹᱣ ᱧᱟᱢ ᱠᱟᱱᱟ ᱥᱮ ᱵᱟᱝ? ᱞᱟᱹᱭ ᱛᱟᱵᱚᱱ ᱯᱮ᱾ ᱞᱟᱹᱭ ᱛᱟᱵᱚᱱ ᱯᱮ᱾ ᱦᱮᱞᱳ᱾ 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 ᱵᱩᱡᱷᱟᱹᱣ ᱠᱟᱱᱟ᱾ ᱟᱪᱪᱷᱟ᱾ ᱱᱮᱠᱥᱴ ᱢᱮᱱᱟᱜ ᱟᱠᱟᱫᱟ ᱡᱮ ᱠᱮᱨᱳᱥᱤᱱ ᱛᱮᱞᱮᱨ ᱢᱩᱞᱞᱚ ᱯᱚᱨ ᱯᱚᱨ ᱫᱩᱭᱵᱟᱨ 20% ᱮᱵᱚᱝ 30% ᱵᱨᱤᱫᱽᱫᱷᱤᱨ ᱯᱷᱚᱞᱮ ᱢᱳᱴᱮᱨ ᱩᱯᱚᱨ ᱥᱚᱛᱠᱚᱨᱟ ᱵᱨᱤᱫᱽᱫᱷᱤ ᱠᱚᱛᱚ? ᱛᱟᱦᱚᱞᱮ ᱛᱤᱱᱟᱹᱜ ᱢᱮᱱᱟᱜ ᱟᱠᱟᱫᱟ? 20% ᱟᱨ 30%᱾ ᱛᱟᱦᱚᱞᱮ 20% ᱥᱚᱢᱟᱱ ᱛᱤᱱᱟᱹᱜ ᱵᱚᱱ ᱵᱟᱲᱟᱭᱟ? 20% ᱢᱟᱱᱮ ᱦᱩᱭᱩᱜ ᱠᱟᱱᱟ 1/5᱾ 30%, ᱛᱟᱦᱚᱞᱮ 10% ᱥᱚᱢᱟᱱ ᱡᱮᱦᱮᱛᱩ 1/10, ᱛᱟᱦᱚᱞᱮ 30% ᱢᱟᱱᱮ ᱦᱩᱭᱩᱜ ᱠᱟᱱᱟ 3/10᱾ ᱡᱮᱦᱮᱛᱩ ᱱᱚᱣᱟ ᱫᱚ ᱠᱨᱚᱢᱟᱜᱚᱛᱚ ᱵᱨᱤᱫᱽᱫᱷᱤᱜ ᱠᱟᱱᱟ, ᱛᱟᱦᱚᱞᱮ ᱠᱨᱚᱢᱟᱜᱚᱛᱚ ᱵᱨᱤᱫᱽᱫᱷᱤᱜ ᱠᱟᱱᱟ ᱛᱚᱠᱷᱚᱱ ᱪᱮᱫ ᱞᱮᱠᱟ ᱵᱚᱱ ᱠᱚᱨᱟᱣ ᱞᱮᱫᱟ? ᱡᱮ ᱯᱨᱚᱛᱷᱚᱢ 5 ᱠᱷᱚᱱᱟᱜ 5 ᱨᱮᱱᱟᱜ 20% ᱵᱟᱲᱦᱟᱜ ᱠᱟᱱᱟ, ᱢᱟᱱᱮ 5 ᱠᱷᱚᱱᱟᱜ 6 ᱦᱩᱭ ᱠᱟᱱᱟ᱾ ᱛᱟᱨᱯᱚᱨᱮ 10 ᱠᱷᱚᱱᱟᱜ ᱛᱤᱱᱟᱹᱜ ᱦᱩᱭᱩᱜ ᱠᱟᱱᱟ? 10 ᱨᱮᱱᱟᱜ 30%, ᱢᱟᱱᱮ 10 ᱠᱷᱚᱱᱟᱜ 13 ᱦᱩᱭᱩᱜ ᱠᱟᱱᱟ᱾ ᱟᱪᱪᱷᱟ, ᱮᱨᱯᱚᱨᱮ ᱵᱚᱱ ᱧᱮᱞᱟ, ᱪᱮᱛᱟᱱ ᱞᱟᱛᱟᱨ ᱵᱚᱱ ᱜᱩᱱ ᱠᱟᱜ ᱠᱟᱱᱟ, ᱛᱤᱱᱟᱹᱜ? 5 ᱫᱩᱜᱩᱱᱮ, 5 10ᱮ 50, ᱟᱨ ᱱᱚᱛᱮ ᱦᱩᱭᱩᱜ ᱠᱟᱱᱟ 6 13 78, ᱛᱟᱭ ᱛᱚ? ᱛᱟᱦᱞᱮ 50 ᱠᱷᱚᱱᱟᱜ ᱛᱤᱱᱟᱹᱜ ᱦᱩᱭ ᱠᱟᱱᱟ? 78 ᱦᱩᱭ ᱠᱟᱱᱟ᱾ ᱛᱟᱦᱞᱮ ᱛᱤᱱᱟᱹᱜ ᱵᱟᱲᱦᱟᱜ ᱠᱟᱱᱟ? 50 ᱠᱷᱚᱱᱟᱜ 78, ᱢᱟᱱᱮ ᱛᱤᱱᱟᱹᱜ ᱵᱟᱲᱦᱟᱜ ᱠᱟᱱᱟ? 24᱾ ᱛᱤᱱᱟᱹᱜ ᱵᱟᱲᱦᱟᱜ ᱠᱟᱱᱟ? 24 ᱵᱟᱲᱦᱟᱜ ᱠᱟᱱᱟ᱾ ᱛᱟᱦᱞᱮ 50 ᱨᱮ ᱡᱩᱫᱤ 24 ᱵᱟᱲᱦᱟᱜᱼᱟ, ᱱᱚᱰᱮ ᱡᱩᱫᱤ ᱵᱚᱱ ᱦᱤᱥᱟᱹᱵ ᱵᱚᱱ ᱧᱮᱞᱟ ᱡᱮ 50 ᱨᱮ 24 ᱵᱟᱲᱦᱟᱜ ᱠᱟᱱᱟ, ᱛᱟᱦᱞᱮ ᱯᱟᱨᱥᱮᱱᱴᱮᱡᱽ ᱢᱟᱱᱮ ᱛᱤᱱᱟᱹᱜ ᱯᱟᱨᱥᱮᱱᱴᱮᱡᱽ ᱵᱟᱲᱦᱟᱜ ᱠᱟᱱᱟ? 50 ᱨᱮ ᱡᱩᱫᱤ 24 ᱵᱟᱲᱦᱟᱜᱼᱟ, ᱛᱟᱦᱞᱮ 100 ᱨᱮ ᱛᱤᱱᱟᱹᱜ ᱵᱟᱲᱦᱟᱜᱼᱟ? 50 ᱨᱮ ᱡᱩᱫᱤ 24 ᱵᱟᱲᱦᱟᱜᱼᱟ, ᱠᱤᱝᱵᱟ ᱱᱚᱝᱠᱟ ᱵᱚᱱ ᱧᱮᱞᱟ, 24 ᱵᱟᱲᱦᱟᱜ ᱠᱟᱱᱟ ᱛᱤᱱᱟᱹᱜ? 50 ᱨᱮ, ᱛᱟᱦᱞᱮ 100 ᱨᱮ ᱛᱤᱱᱟᱹᱜ ᱵᱟᱲᱦᱟᱜᱼᱟ? ᱛᱟᱦᱞᱮ 48 ᱦᱩᱭᱩᱜᱼᱟ᱾ 50 ᱤᱱᱴᱩ 2 ᱢᱟᱱᱮ ᱛᱤᱱᱟᱹᱜ ᱦᱩᱭᱩᱜ ᱠᱟᱱᱟ? 48%᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ᱾ ᱵᱤᱭᱳᱜ ᱡᱟᱹᱱᱤᱡ ᱵᱷᱩᱞ ᱢᱮᱱᱟᱜᱼᱟ ᱛᱚ᱾ ᱜᱚᱢᱠᱮ, 28 ᱵᱟᱝ ᱦᱩᱭᱩᱜᱼᱟ? ᱟᱪᱪᱷᱟ᱾ ᱜᱚᱢᱠᱮ, ᱚᱱᱟ 78 ᱫᱚ 24 ᱛᱚ ᱰᱤᱯᱷᱟᱨᱮᱱᱥ ᱫᱚ ᱵᱟᱝ ᱦᱩᱭᱩᱜᱼᱟ, 28 ᱦᱩᱭᱩᱜᱼᱟ ᱛᱚ᱾ ᱟᱪᱪᱷᱟ᱾ 50, 28, 78᱾ ᱱᱚᱰᱮ 24 ᱫᱚ ᱵᱟᱝ ᱦᱩᱭᱩᱜᱼᱟ, ᱱᱚᱰᱮ ᱫᱚ ᱦᱩᱭᱩᱜᱼᱟ ᱛᱤᱱᱟᱹᱜ? ᱱᱚᱰᱮ ᱫᱚ ᱦᱩᱭᱩᱜ ᱛᱟᱵᱚᱱᱟ ᱛᱤᱱᱟᱹᱜ ᱵᱟᱲᱦᱟᱜ ᱠᱟᱱᱟ? 28᱾ ᱦᱮᱸ, 24 ᱠᱷᱚᱱᱟᱜ 78 ᱢᱟᱱᱮ 28᱾ ᱴᱷᱤᱠ᱾ ᱛᱟᱦᱞᱮ ᱱᱚᱣᱟ ᱫᱚ 28 ᱦᱩᱭᱩᱜᱼᱟ, ᱛᱟᱦᱞᱮ 28 ᱫᱩᱜᱩᱱᱮ 56, 56%, ᱚᱯᱥᱮᱱ ᱥᱤ ᱦᱩᱭᱩᱜ ᱠᱟᱱ ᱛᱟᱵᱚᱱᱟ᱾ ᱵᱩᱡᱷᱟᱹᱣ ᱧᱟᱢ ᱠᱟᱱᱟ? ᱟᱪᱪᱷᱟ᱾ 18 নম্বর কোশ্চেনটা ᱢᱮᱱᱟᱜ ᱠᱟᱫᱟ, পেট্রোলের মূল্য বাজেটের আগে এবং পরে 20% বৃদ্ধি এবং পরে 10% হ্রাস পেল, তাহলে বৃদ্ধি বা হ্রাসের হার কত? ᱪᱮᱫ ᱞᱮᱠᱟ ᱵᱚᱱ ᱠᱚᱨᱟᱣ ᱞᱮᱫᱟ ᱡᱮ 20% ᱢᱟᱱᱮ ᱦᱩᱭᱩᱜ ᱠᱟᱱᱟ 1/5, 10% ᱢᱟᱱᱮ ᱦᱩᱭᱩᱜ ᱠᱟᱱᱟ ᱛᱤᱱᱟᱹᱜ? 1/10᱾ ᱛᱟᱦᱞᱮ ᱯᱨᱚᱛᱷᱚᱢ ᱨᱮ ᱵᱟᱲᱦᱟᱜ ᱠᱟᱱᱟ, ᱯᱚᱨᱮ ᱛᱮ ᱪᱤᱠᱟᱹᱜ ᱠᱟᱱᱟ? 10% ᱠᱚᱢᱚᱜ ᱠᱟᱱᱟ᱾ ᱛᱟᱦᱞᱮ ᱵᱟᱲᱦᱟᱜ ᱠᱟᱱᱟ ᱢᱟᱱᱮ 5 ᱠᱷᱚᱱᱟᱜ 6 ᱦᱩᱭ ᱠᱟᱱᱟ, ᱯᱚᱨᱮ ᱪᱮᱫ ᱢᱮᱱᱫᱟᱭ? ᱠᱚᱢᱚᱜ ᱠᱟᱱᱟ᱾ ᱢᱟᱱᱮ 10 ᱠᱷᱚᱱᱟᱜ ᱛᱤᱱᱟᱹᱜ ᱦᱩᱭᱩᱜ ᱠᱟᱱᱟ? 10 ᱨᱮᱱᱟᱜ 10% ᱢᱟᱱᱮ 1 ᱠᱚᱢᱚᱜ ᱠᱟᱱᱟ, ᱛᱟᱦᱞᱮ 10 ᱠᱷᱚᱱᱟᱜ 9 ᱦᱩᱭ ᱠᱟᱱᱟ᱾ ᱛᱟᱦᱞᱮ ᱛᱤᱱᱟᱹᱜ ᱦᱩᱭᱩᱜ ᱠᱟᱱᱟ? 5 10ᱮ 50 ᱟᱨ 6 ᱱᱟᱢ 54᱾ ᱛᱟᱦᱞᱮ 50 ᱠᱷᱚᱱᱟᱜ 54, 50 ᱨᱮ ᱛᱤᱱᱟᱹᱜ ᱵᱟᱲᱦᱟᱣ ᱠᱟᱱᱟ? 4 ᱵᱟᱲᱦᱟᱣ ᱠᱟᱱᱟ᱾ ᱛᱟᱦᱞᱮ 50 ᱨᱮ ᱡᱩᱫᱤ 4 ᱵᱟᱲᱦᱟᱜᱼᱟ, ᱛᱟᱦᱞᱮ 100 ᱨᱮ ᱛᱤᱱᱟᱹᱜ ᱵᱟᱲᱦᱟᱜᱼᱟ? ᱟᱨᱚ 4 ᱵᱟᱲᱦᱟᱜᱼᱟ᱾ ᱢᱟᱱᱮ ᱰᱟᱭᱨᱮᱠᱴ ᱵᱚᱱ ᱞᱟᱹᱭ ᱫᱟᱲᱮᱭᱟᱜᱼᱟ ᱛᱤᱱᱟᱹᱜ ᱯᱟᱨᱥᱮᱱᱴ? 8%᱾ ᱠᱤᱝᱵᱟ ᱡᱩᱫᱤ ᱵᱟᱝ ᱵᱚᱱ ᱵᱩᱡᱽ ᱫᱟᱲᱮᱭᱟᱜ ᱠᱟᱱᱟ, ᱛᱟᱦᱞᱮ 4 ᱵᱟᱲᱦᱟᱣ ᱠᱟᱱᱟ ᱛᱤᱱᱟᱹᱜ ᱨᱮ? 50 ᱨᱮ᱾ ᱯᱟᱨᱥᱮᱱᱴᱮᱡᱽ ᱠᱷᱟᱹᱛᱤᱨ ᱪᱤᱠᱟᱹᱭᱟᱵᱚᱱ? 100 ᱫᱤᱭᱮ ᱵᱚᱱ ᱜᱩᱱᱟ᱾ ᱛᱟᱦᱞᱮ 50 ᱫᱩᱜᱩᱱᱮ 100, ᱢᱟᱱᱮ 4 ᱫᱩᱜᱩᱱᱮ 8%᱾ 8% ᱪᱤᱠᱟᱹᱣ ᱠᱟᱱᱟ? ᱵᱟᱲᱦᱟᱣ ᱠᱟᱱᱟ᱾ ᱵᱩᱡᱷᱟᱹᱣ ᱧᱟᱢ ᱠᱟᱱᱟ? ᱞᱟᱹᱭ ᱛᱟᱵᱚᱱ ᱯᱮ ᱱᱟᱥᱮᱱᱟᱜ᱾ ᱦᱳᱭ, ᱚᱱᱠᱟ ᱵᱩᱡᱷᱟᱹᱣ ᱠᱟᱱᱟ᱾ ᱟᱪᱪᱷᱟ, ᱱᱮᱠᱥᱴ, 19 ᱱᱟᱢᱵᱟᱨ ᱦᱚᱸ ᱥᱮᱢ ᱠᱚᱥᱪᱮᱱ ᱠᱟᱱᱟ, ᱛᱟᱦᱞᱮ ᱚᱱᱟ ᱫᱚᱵᱚᱱ ᱵᱟᱹᱜᱤᱭᱮᱫ ᱠᱟᱱᱟ᱾ ᱱᱮᱠᱥᱴ ᱢᱮᱱᱟᱜ ᱟᱠᱟᱫᱟ ᱛᱤᱱᱟᱹᱜ? পরীক্ষায় পাস নম্বর 36%, এক ছাত্র 190 নম্বর পেয়ে 35 নম্বরের জন্য ফেল করলো, তাহলে মোট নাম্বার কত? 190 ᱧᱟᱢ ᱠᱟᱫᱟᱭ, ᱛᱟᱦᱚᱞᱮ 35 ᱱᱟᱢᱵᱟᱨ ᱠᱷᱟᱹᱛᱤᱨᱮ ᱯᱷᱮᱞ ᱠᱟᱫᱟ᱾ 190 ᱮ ᱧᱟᱢ ᱠᱟᱫᱟ, 35 ᱠᱷᱟᱹᱛᱤᱨᱮ ᱯᱷᱮᱞ ᱠᱟᱫᱟ᱾ ᱛᱟᱦᱚᱞᱮ ᱟᱨᱚ 35 ᱡᱩᱫᱤ ᱧᱟᱢ ᱠᱮᱭᱟ, ᱛᱟᱦᱚᱞᱮ ᱯᱟᱥ ᱠᱮᱭᱟ᱾ ᱛᱟᱦᱚᱞᱮ ᱴᱳᱴᱟᱞ ᱯᱟᱥ ᱱᱟᱢᱵᱟᱨ ᱫᱚ ᱛᱤᱱᱟᱹᱜ ᱦᱩᱭᱩᱜ ᱠᱟᱱᱟ? ᱛᱟᱦᱚᱞᱮ ᱴᱳᱴᱟᱞ ᱯᱟᱥ ᱱᱟᱢᱵᱟᱨ ᱦᱩᱭᱩᱜ ᱠᱟᱱᱟ 5, 200᱾ ᱡᱮᱦᱮᱛᱩ 190 ᱧᱟᱢ ᱠᱟᱫᱟ, 35 ᱱᱟᱢᱵᱟᱨ ᱠᱷᱟᱹᱛᱤᱨ ᱯᱷᱮᱞ ᱠᱟᱫᱟ, ᱛᱟᱦᱚᱞᱮ ᱟᱨᱚ 35 ᱡᱩᱫᱤ ᱧᱟᱢ ᱠᱮᱭᱟ, ᱛᱟᱦᱚᱞᱮ ᱱᱚᱣᱟ ᱫᱚ ᱦᱩᱭᱩᱜ ᱠᱟᱱᱟ ᱯᱟᱥ ᱱᱟᱢᱵᱟᱨ᱾ ᱟᱪᱪᱷᱟ, ᱯᱟᱥ ᱱᱟᱢᱵᱟᱨ ᱪᱮᱫ ᱢᱮᱱᱫᱟ? 36% ᱠᱟᱱᱟ᱾ ᱛᱟᱦᱚᱞᱮ ᱯᱟᱥ ᱱᱟᱢᱵᱟᱨ ᱛᱤᱱᱟᱹᱜ ᱯᱟᱨᱥᱮᱱᱴ? 36% ᱠᱟᱱᱟ᱾ ᱛᱟᱦᱚᱞᱮ ᱪᱮᱫ ᱢᱮᱱᱫᱟ? ᱢᱳᱴ ᱱᱟᱢᱵᱟᱨ ᱛᱤᱱᱟᱹᱜ? ᱛᱟᱦᱚᱞᱮ ᱱᱤᱝᱠᱟ ᱦᱚᱸᱵᱚᱱ ᱠᱚᱨᱟᱣ ᱫᱟᱲᱮᱭᱟᱜᱼᱟ, 36%᱾ ᱛᱟᱦᱚᱞᱮ 36% ᱥᱚᱢᱟᱱ ᱦᱩᱭᱩᱜ ᱠᱟᱱᱟ ᱛᱤᱱᱟᱹᱜ? 225᱾ 36% ᱦᱩᱭᱩᱜ ᱠᱟᱱᱟ 225᱾ ᱛᱟᱦᱚᱞᱮ 1% ᱛᱤᱱᱟᱹᱜ ᱦᱩᱭᱩᱜᱼᱟ? 1% ᱦᱩᱭᱩᱜᱼᱟ 225 ᱵᱟᱭ 36᱾ ᱛᱟᱦᱚᱞᱮ ᱪᱮᱫ ᱢᱮᱱᱫᱟ ᱡᱮ ᱯᱚᱨᱤᱠᱠᱷᱟ ᱢᱳᱴ ᱱᱟᱢᱵᱟᱨ, ᱥᱚᱵ ᱥᱚᱢᱚᱭ ᱯᱚᱨᱤᱠᱠᱷᱟ ᱨᱮᱱᱟᱜ ᱢᱳᱴ ᱱᱟᱢᱵᱟᱨ ᱛᱤᱱᱟᱹᱜ ᱵᱚᱱ ᱥᱟᱵᱟ? ᱯᱚᱨᱤᱠᱠᱷᱟ ᱨᱮᱱᱟᱜ ᱢᱳᱴ ᱱᱟᱢᱵᱟᱨ ᱦᱩᱭᱩᱜ ᱠᱟᱱᱟ 100%᱾ ᱛᱟᱦᱚᱞᱮ 100% ᱥᱚᱢᱟᱱ ᱛᱤᱱᱟᱹᱜ ᱦᱩᱭᱩᱜᱼᱟ? 225 ᱵᱟᱭ 36 ᱤᱱᱴᱩ 100%᱾ ᱛᱟᱦᱚᱞᱮ ᱛᱤᱱᱟᱹᱜ ᱦᱩᱭᱩᱜᱼᱟ? 4 25ᱮ 100, ᱛᱟᱦᱚᱞᱮ 4 ᱱᱟᱢ 36, 9 ᱛᱮ ᱡᱩᱫᱤ ᱵᱚᱱ ᱠᱟᱴᱟᱣᱟ, 9, 9 ᱫᱩᱜᱩᱱᱟ 18, 5 ᱱᱟᱢ 45, ᱛᱟᱦᱚᱞᱮ 25 ᱤᱱᱴᱩ 25, 625᱾ ᱛᱟᱦᱚᱞᱮ ᱢᱳᱴ ᱱᱟᱢᱵᱟᱨ ᱛᱤᱱᱟᱹᱜ ᱦᱩᱭᱩᱜ ᱠᱟᱱᱟ? ᱢᱳᱴ ᱱᱟᱢᱵᱟᱨ ᱦᱩᱭᱩᱜ ᱠᱟᱱᱟ 625᱾ ᱠᱤᱝᱵᱟ ᱪᱤᱠᱟᱹᱭᱟᱵᱚᱱ, ᱱᱚᱣᱟ 36%, ᱛᱟᱦᱚᱞᱮ 36% ᱨᱮᱱᱟᱜ ᱵᱷᱚᱜᱽᱱᱟᱝᱥᱚ ᱦᱚᱸ ᱵᱚᱱ ᱠᱚᱨᱟᱣ ᱫᱟᱲᱮᱭᱟᱜᱼᱟ᱾ 36% ᱨᱮᱱᱟᱜ ᱵᱷᱚᱜᱽᱱᱟᱝᱥᱚ ᱛᱤᱱᱟᱹᱜ ᱦᱩᱭᱩᱜᱼᱟ? 4% ᱵᱚᱱ ᱵᱟᱲᱟᱭᱟ, 4% ᱵᱚᱱ ᱵᱟᱲᱟᱭᱟ 1/25, ᱛᱟᱦᱚᱞᱮ 36%, 4 ᱨᱮᱱᱟᱜ ᱛᱤᱱ ᱜᱩᱱ ᱠᱟᱱᱟ 36, 4 ᱱᱟᱢ 36, ᱛᱟᱦᱚᱞᱮ 36% ᱦᱩᱭᱩᱜᱼᱟ 9/25᱾ ᱛᱟᱦᱚᱞᱮ ᱴᱳᱴᱟᱞ ᱡᱩᱫᱤ 25 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ, ᱴᱳᱴᱟᱞ ᱡᱩᱫᱤ 25 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ, ᱛᱟᱦᱚᱞᱮ ᱛᱤᱱᱟᱹᱜ ᱨᱮ ᱯᱟᱥᱟᱭ? 9 ᱱᱟᱢᱵᱟᱨ ᱨᱮ, ᱠᱤᱝᱵᱟ 9 ᱤᱭᱩᱱᱤᱴ ᱨᱮ᱾ ᱛᱟᱦᱚᱞᱮ 9 ᱤᱭᱩᱱᱤᱴ ᱥᱚᱢᱟᱱ ᱛᱤᱱᱟᱹᱜ ᱢᱮᱱᱟᱜ ᱟᱠᱟᱫᱟ? 5 ᱱᱟᱢᱵᱟᱨ ᱛᱤᱱᱟᱹᱜ ᱵᱚᱱ ᱵᱟᱲᱟᱭᱟ? ᱱᱚᱰᱮ ᱢᱮᱱᱟᱜ ᱟᱠᱟᱫᱟ 225᱾ ᱛᱟᱦᱚᱞᱮ 9 ᱤᱭᱩᱱᱤᱴ ᱦᱩᱭᱩᱜ ᱠᱟᱱᱟ 225᱾ ᱛᱟᱦᱚᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜ ᱠᱟᱱᱟ 225 ᱵᱟᱭ 9᱾ ᱛᱟᱦᱚᱞᱮ ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? ᱠᱟᱴᱟᱠᱟᱴᱤ ᱞᱮᱠᱷᱟᱱ ᱵᱚᱱ ᱦᱩᱭᱩᱜ ᱠᱟᱱᱟ 25 ᱤᱭᱩᱱᱤᱴ᱾ ᱛᱟᱦᱚᱞᱮ 1 ᱤᱭᱩᱱᱤᱴ ᱦᱩᱭᱩᱜ ᱠᱟᱱᱟ 25᱾ ᱛᱟᱦᱚᱞᱮ ᱴᱳᱴᱟᱞ ᱯᱚᱨᱤᱠᱠᱷᱟ ᱛᱤᱱᱟᱹᱜ ᱤᱭᱩᱱᱤᱴ ᱵᱚᱱ ᱥᱟᱵ ᱟᱠᱟᱫᱟ? 25 ᱱᱟᱢᱵᱟᱨ ᱨᱮᱱᱟᱜ᱾ ᱛᱟᱦᱚᱞᱮ 25 ᱤᱭᱩᱱᱤᱴ ᱛᱤᱱᱟᱹᱜ ᱦᱩᱭᱩᱜᱼᱟ? 25 ᱤᱱᱴᱩ 25 ᱢᱟᱱᱮ 625᱾ ᱛᱟᱦᱚᱞᱮ ᱚᱯᱥᱮᱱ ᱮ ᱦᱩᱭᱩᱜ ᱠᱟᱱ ᱛᱟᱵᱚᱱᱟ ᱥᱚᱴᱷᱤᱠ ᱟᱱᱥᱟᱨ᱾ ᱵᱩᱡᱷᱟᱹᱣ ᱧᱟᱢ ᱠᱟᱱᱟ ᱥᱮ ᱵᱟᱝ? ᱥᱟᱞᱟᱭ ᱛᱟᱵᱚᱱ ᱢᱮ᱾ ᱵᱩᱡᱷᱟᱹᱣ ᱧᱟᱢ ᱠᱟᱱᱟ? ᱵᱩᱡᱷᱟᱹᱣ ᱠᱟᱱᱟ᱾ ᱟᱪᱪᱷᱟ, ᱱᱮᱠᱥᱴ ᱢᱮᱱᱟᱜ ᱟᱠᱟᱫᱟ ᱪᱮᱫ ᱡᱮ ᱮᱠ পরীক্ষায় পাস নাম্বার 30%, এক ছাত্র 85 নাম্বার পেয়ে 10 নাম্বারের জন্য পাস করলো। ᱢᱟᱱᱮ 10 ᱱᱟᱢᱵᱟᱨ ᱫᱚ, ᱡᱟᱦᱟᱸ ᱯᱟᱥ ᱱᱟᱢᱵᱟᱨ ᱠᱟᱱᱟ, 85 ᱧᱟᱢ ᱟᱠᱟᱫᱟ, 10 ᱱᱟᱢᱵᱟᱨ ᱠᱷᱟᱹᱛᱤᱨ ᱮ ᱯᱟᱥ ᱟᱠᱟᱫᱟ, ᱢᱟᱱᱮ ᱪᱮᱫ ᱡᱮ 10 ᱱᱟᱢᱵᱟᱨ ᱮᱠᱥᱴᱨᱟᱭ ᱧᱟᱢ ᱟᱠᱟᱫᱟ᱾ ᱡᱮᱢᱚᱱ ᱡᱩᱫᱤ ᱪᱮᱫ ᱢᱮᱱᱫᱟ ᱡᱮ 85 ᱱᱟᱢᱵᱟᱨ ᱛᱮ, ᱛᱟᱦᱞᱮ 85 ᱧᱟᱢ ᱟᱠᱟᱫᱟᱭ, ᱟᱨ ᱪᱮᱫ ᱢᱮᱱᱫᱟ 10 ᱱᱟᱢᱵᱟᱨ ᱡᱚᱱᱱᱚ ᱯᱟᱥ ᱠᱚᱨᱞᱚ, ᱢᱟᱱᱮ 10 ᱱᱟᱢᱵᱟᱨ ᱮᱠᱥᱴᱨᱟ ᱧᱟᱢ ᱟᱠᱟᱫᱟ᱾ ᱛᱟᱦᱞᱮ ᱯᱟᱥ ᱱᱟᱢᱵᱟᱨ ᱛᱤᱱᱟᱹᱜ ᱦᱩᱭᱩᱜ ᱠᱟᱱᱟ? 85 ᱢᱟᱭᱱᱟᱥ 10 ᱢᱟᱱᱮ 75᱾ 75᱾ ᱟᱪᱪᱷᱟ, ᱯᱟᱥ ᱱᱟᱢᱵᱟᱨ ᱦᱩᱭᱩᱜ ᱠᱟᱱᱟ, ᱛᱟᱦᱞᱮ ᱯᱟᱥ ᱱᱟᱢᱵᱟᱨ ᱦᱩᱭᱩᱜ ᱠᱟᱱᱟ 75᱾ ᱪᱮᱫ ᱢᱮᱱ ᱠᱟᱫᱟ ᱡᱮ ᱯᱟᱥ ᱯᱚᱨᱤᱠᱠᱷᱟ ᱯᱟᱥ ᱱᱚᱢᱵᱚᱨ 30%᱾ ᱟᱪᱪᱷᱟ, 30% ᱢᱟᱱᱮ ᱦᱩᱭᱩᱜ ᱠᱟᱱᱟ 3/10᱾ ᱛᱟᱦᱞᱮ 10 ᱨᱮᱱᱟᱜ ᱡᱩᱫᱤ ᱯᱚᱨᱤᱠᱠᱷᱟ ᱦᱩᱭᱩᱜᱼᱟ, ᱛᱟᱦᱞᱮ 10 ᱨᱮᱱᱟᱜ ᱯᱚᱨᱤᱠᱠᱷᱟ ᱨᱮ ᱛᱤᱱᱟᱹᱜ ᱯᱟᱥ? 3 ᱨᱮ᱾ 10 ᱨᱮᱱᱟᱜ ᱯᱚᱨᱤᱠᱠᱷᱟ ᱨᱮ ᱦᱩᱭᱩᱜ ᱠᱟᱱᱟ 3 ᱨᱮ ᱯᱟᱥ᱾ ᱛᱟᱦᱞᱮ 3 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 3 ᱤᱭᱩᱱᱤᱴ ᱦᱩᱭᱩᱜ ᱠᱟᱱᱟ ᱛᱤᱱᱟᱹᱜ? 75᱾ ᱯᱟᱥ ᱢᱟᱨᱠ ᱛᱤᱱᱟᱹᱜ ᱠᱟᱱᱟ? 75᱾ ᱛᱟᱦᱞᱮ 3 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 75᱾ ᱛᱟᱦᱞᱮ ᱴᱳᱴᱟᱞ ᱱᱟᱢᱵᱟᱨ ᱛᱤᱱᱟᱹᱜ? ᱟᱪᱪᱷᱟ, ᱪᱮᱫ ᱠᱷᱚᱡ ᱠᱟᱱᱟ ᱱᱚᱰᱮ? ᱯᱚᱨᱤᱠᱠᱷᱟᱭ ᱢᱳᱴ ᱱᱟᱢᱵᱟᱨ ᱠᱚᱛᱚ? ᱥᱮᱢ ᱡᱤᱱᱤᱥ ᱜᱮ ᱢᱮᱱᱟᱜ ᱟᱠᱟᱫᱟ ᱡᱮ ᱯᱚᱨᱤᱠᱠᱷᱟᱭ ᱢᱳᱴ ᱱᱚᱢᱵᱚᱨ ᱠᱚᱛᱚ? ᱛᱟᱦᱞᱮ 3 ᱤᱭᱩᱱᱤᱴ ᱦᱩᱭᱩᱜ ᱠᱟᱱᱟ 75, ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜᱼᱟ 3 25 75, ᱛᱟᱦᱞᱮ 1 ᱤᱭᱩᱱᱤᱴ ᱦᱩᱭᱩᱜ ᱠᱟᱱᱟ 25 ᱱᱟᱢᱵᱟᱨ᱾ ᱛᱟᱦᱞᱮ 1 ᱤᱭᱩᱱᱤᱴ ᱡᱩᱫᱤ 25 ᱱᱟᱢᱵᱟᱨ ᱦᱩᱭᱩᱜᱼᱟ, ᱛᱟᱦᱞᱮ 10 ᱤᱭᱩᱱᱤᱴ ᱛᱤᱱᱟᱹᱜ ᱦᱩᱭᱩᱜᱼᱟ? 10 ᱤᱱᱴᱩ 25 ᱢᱟᱱᱮ 250᱾ ᱛᱟᱦᱞᱮ ᱚᱯᱥᱮᱱ ᱥᱤ ᱦᱩᱭᱩᱜ ᱠᱟᱱ ᱛᱟᱵᱚᱱᱟ᱾ ᱵᱩᱡᱷᱟᱹᱣ ᱧᱟᱢ ᱥᱮ ᱵᱟᱝ, ᱞᱟᱹᱭ ᱛᱟᱵᱚᱱ ᱯᱮ᱾ ᱟᱥᱟ ᱠᱚᱨᱮ ᱵᱩᱡᱷᱟᱹᱣ ᱧᱟᱢ ᱠᱟᱱᱟ᱾ ᱱᱮᱠᱥᱴ ᱵᱚᱱ ᱧᱮᱞ ᱢᱟ, ᱪᱮᱫ ᱢᱮᱱᱫᱟᱭ ᱡᱮ কয়লার দাম 20% বৃদ্ধি পাওয়া একটি পরিবার কয়লার ব্যবহার 20% কমিয়ে দিল, এতে তার কয়লার বরাদ্দ খরচ কত বাড়বে বা কমবে? ᱪᱮᱫ ᱵᱚᱱ ᱧᱮᱞ ᱠᱮᱫᱟ ᱡᱮ ᱮᱠᱤ ᱯᱚᱨᱤᱢᱟᱱ ᱠᱳᱱᱳ ᱯᱟᱨᱥᱮᱱᱴᱮᱡᱽ ᱵᱟᱲᱦᱟᱜ ᱠᱟᱱᱟ ᱟᱵᱟᱨ ᱠᱚᱢᱚᱜ ᱠᱟᱱᱟ, ᱛᱟᱦᱞᱮ ᱥᱚᱵ ᱥᱚᱢᱚᱭ ᱪᱮᱫ ᱦᱩᱭᱩᱜᱼᱟ? ᱡᱮ ᱥᱚᱵ ᱥᱚᱢᱚᱭ ᱦᱨᱟᱥ ᱜᱮ ᱦᱩᱭᱩᱜᱼᱟ, ᱥᱚᱵ ᱥᱚᱢᱚᱭ ᱞᱚᱥ ᱜᱮ ᱦᱩᱭᱩᱜᱼᱟ, ᱥᱚᱵ ᱥᱚᱢᱚᱭ ᱠᱚᱢ ᱜᱮ ᱦᱩᱭᱩᱜᱼᱟ᱾ ᱛᱟᱦᱞᱮ ᱪᱮᱫ ᱵᱚᱱ ᱧᱮᱞ ᱠᱮᱫᱟ ᱡᱮ X square by 100, ᱱᱚᱰᱮ ᱛᱤᱱᱟᱹᱜ ᱢᱮᱱᱟᱜ ᱟᱠᱟᱫᱟ? 20% ᱵᱟᱲᱦᱟᱜ ᱠᱟᱱᱟ ᱟᱵᱟᱨ 20% ᱠᱚᱢᱚᱜ ᱠᱟᱱᱟ᱾ ᱛᱟᱦᱞᱮ 20% ᱵᱟᱲᱦᱟᱜ ᱠᱟᱱᱟ, ᱢᱟᱱᱮ 20 ᱤᱱᱴᱩ 20 ᱵᱟᱭ 100, ᱢᱟᱱᱮ 0 0 ᱠᱮᱱᱥᱮᱞ, ᱛᱟᱦᱞᱮ 2 ᱫᱩᱜᱩᱱᱮ 4%, 4% ᱪᱤᱠᱟᱹᱜ ᱠᱟᱱᱟ? ᱠᱚᱢᱚᱜ ᱠᱟᱱᱟ᱾ ᱟᱪᱪᱷᱟ, 23 ᱱᱟᱢᱵᱟᱨ ᱪᱮᱫ ᱢᱮᱱᱟᱜ ᱟᱠᱟᱫᱟ? যে কোনো পরীক্ষায় 40% ইংরেজিতে, 30% গণিতে ফেল করলো, তাহলে উভয় বিষয়ে যদি 15% ফেল করে, তাহলে শতকরা কতজন উভয় বিষয়ে পাস করে? ᱪᱮᱫ ᱞᱮᱠᱟ ᱵᱚᱱ ᱠᱚᱨᱟᱣ ᱞᱮᱫᱟ ᱱᱚᱣᱟ ᱫᱚ? ᱡᱮ ᱤᱝᱞᱤᱥ ᱨᱮ ᱛᱤᱱᱟᱹᱜ ᱢᱮᱱᱟᱜ ᱟᱠᱟᱫ ᱠᱚᱣᱟ? 40%᱾ ᱛᱟᱦᱞᱮ ᱤᱝᱞᱤᱥ ᱦᱩᱭᱩᱜ ᱠᱟᱱᱟ 40%᱾ ᱤᱝᱞᱤᱥ 40%᱾ ᱟᱨ ᱜᱚᱱᱤᱛᱮ ᱯᱷᱮᱞ ᱠᱚᱨᱮ, ᱢᱟᱱᱮ ᱢᱮᱛᱷᱥ ᱨᱮ ᱯᱷᱮᱞ ᱫᱟᱠᱚ ᱛᱤᱱᱟᱹᱜ? 30%᱾ ᱛᱟᱦᱞᱮ ᱩᱵᱷᱚᱭ ᱵᱤᱥᱚᱭ, ᱩᱵᱷᱚᱭ ᱵᱤᱥᱚᱭ ᱢᱟᱱᱮ ᱢᱤᱰᱤᱞ ᱨᱮ ᱛᱤᱱᱟᱹᱜ ᱢᱮᱱᱟᱜ ᱟᱠᱟᱫᱟ? ᱩᱵᱷᱚᱭ ᱵᱤᱥᱚᱭ ᱨᱮᱫᱚ 15%᱾ ᱩᱵᱷᱚᱭ ᱵᱤᱥᱚᱭ ᱨᱮ ᱦᱩᱭᱩᱜ ᱠᱟᱱᱟ, ᱩᱵᱷᱚᱭ ᱵᱤᱥᱚᱭ ᱨᱮ ᱦᱩᱭᱩᱜ ᱠᱟᱱᱟ 15%᱾ ᱛᱟᱦᱚᱞᱮ ᱥᱩᱫᱷᱩ ᱤᱝᱞᱤᱥ ᱨᱮ ᱡᱩᱫᱤ ᱵᱚᱱ ᱧᱮᱞᱟ, ᱛᱟᱦᱞᱮ ᱥᱩᱫᱷᱩ ᱤᱝᱞᱤᱥ ᱨᱮ ᱛᱤᱱᱟᱹᱜ ᱠᱚ ᱯᱷᱮᱞ ᱟᱠᱟᱫᱟ ᱠᱚ? ᱢᱟᱱᱮ ᱱᱚᱜᱼᱚᱭ ᱡᱮ 40% ᱡᱟᱦᱟᱸᱭ ᱠᱚ ᱯᱷᱮᱞ ᱟᱠᱟᱫᱟ, ᱚᱱᱟ ᱫᱚ ᱤᱝᱞᱤᱥ ᱨᱮᱦᱚᱸ ᱠᱚ ᱯᱷᱮᱞ ᱟᱠᱟᱫᱟ ᱟᱨ ᱢᱮᱛᱷ ᱨᱮᱦᱚᱸ ᱠᱚ ᱯᱷᱮᱞ ᱟᱠᱟᱫᱟ᱾ ᱛᱟᱦᱞᱮ ᱩᱵᱷᱚᱭ ᱵᱤᱥᱚᱭ ᱢᱮᱥᱟ ᱠᱟᱛᱮ ᱛᱤᱱᱟᱹᱜ ᱢᱮᱱᱟᱜ ᱟᱠᱟᱫ ᱠᱚᱣᱟ? ᱯᱟᱨᱥᱮᱱᱴᱮᱡᱽ ᱦᱩᱭᱩᱜ ᱠᱟᱱᱟ 15%᱾ ᱛᱟᱦᱚᱞᱮ ᱥᱩᱫᱷᱩ ᱤᱝᱞᱤᱥ ᱨᱮ ᱛᱤᱱᱟᱹᱜ ᱠᱚ ᱯᱷᱮᱞ ᱮᱫᱟ? ᱛᱟᱦᱞᱮ 40 ᱢᱟᱭᱱᱟᱥ 15, 40 ᱢᱟᱭᱱᱟᱥ 15, ᱢᱟᱱᱮ ᱥᱩᱫᱷᱩ ᱤᱝᱞᱤᱥ ᱨᱮᱠᱚ ᱛᱤᱱᱟᱹᱜ ᱦᱩᱭᱩᱜ ᱠᱟᱱᱟ? 40 ᱢᱟᱭᱱᱟᱥ 15 ᱢᱟᱱᱮ 25%᱾ ᱟᱨ ᱥᱩᱫᱷᱩ ᱢᱮᱛᱷᱥ ᱨᱮ ᱛᱤᱱᱟᱹᱜ ᱦᱩᱭᱩᱜᱼᱟ? ᱛᱟᱦᱞᱮ 30% ᱠᱚ ᱯᱷᱮᱞ ᱟᱠᱟᱫᱟ ᱢᱮᱛᱷᱥ ᱨᱮ, ᱟᱨ ᱩᱵᱷᱚᱭ ᱵᱤᱥᱚᱭ ᱨᱮ, ᱢᱟᱱᱮ ᱱᱩᱠᱩ ᱫᱚ ᱡᱟᱦᱟᱸ ᱢᱮᱱᱟᱜ ᱟᱠᱟᱫ ᱠᱚᱣᱟ, ᱱᱩᱠᱩ ᱫᱚ ᱤᱝᱞᱤᱥ ᱨᱮᱦᱚᱸ ᱠᱚ ᱯᱷᱮᱞ ᱟᱠᱟᱫᱟ᱾ ᱛᱟᱦᱞᱮ 30 ᱢᱟᱭᱱᱟᱥ 15 ᱢᱟᱱᱮ 15% ᱫᱚᱠᱚ ᱯᱷᱮᱞ ᱟᱠᱟᱫᱟ ᱠᱚ ᱥᱩᱫᱷᱩ ᱢᱮᱛᱷᱥ ᱨᱮ᱾ ᱛᱟᱦᱞᱮ ᱴᱳᱴᱟᱞ ᱛᱤᱱᱟᱹᱜ ᱠᱚ ᱯᱷᱮᱞ ᱟᱠᱟᱫᱟ ᱠᱚ ᱡᱩᱫᱤ ᱵᱚᱱ ᱧᱮᱞ ᱠᱚᱣᱟ, ᱡᱮ 25% ᱠᱚ ᱦᱩᱭᱩᱜ ᱠᱟᱱᱟ ᱤᱝᱞᱤᱥ ᱨᱮ, 15% ᱩᱵᱷᱚᱭ ᱵᱤᱥᱚᱭ ᱨᱮ, ᱟᱨ ᱢᱮᱛᱷᱥ ᱨᱮ ᱦᱩᱭᱩᱜ ᱠᱟᱱᱟ ᱠᱚ 15%᱾ ᱛᱟᱦᱞᱮ ᱴᱳᱴᱟᱞ ᱛᱤᱱᱟᱹᱜ ᱠᱚ ᱯᱷᱮᱞ ᱮᱫᱟ ᱠᱚ? ᱛᱟᱦᱞᱮ 25, ᱟᱪᱪᱷᱟ, 15 15 30 ᱟᱨ 25 ᱦᱩᱭᱩᱜ ᱠᱟᱱᱟ 40, 50, ᱢᱟᱱᱮ 55% ᱠᱚ ᱯᱷᱮᱞ ᱟᱠᱟᱫᱟ ᱠᱚ᱾ ᱛᱟᱦᱞᱮ ᱴᱳᱴᱟᱞ ᱠᱮᱱᱰᱤᱰᱮᱴ ᱦᱩᱭᱩᱜ ᱠᱟᱱᱟ ᱠᱚ 100%, 100% ᱡᱩᱫᱤ 55% ᱠᱚ ᱯᱷᱮᱞᱟ, ᱛᱟᱦᱞᱮ ᱵᱟᱹᱠᱤ ᱡᱟᱦᱟᱸ ᱛᱤᱱᱟᱹᱜ ᱢᱮᱱᱟᱜ ᱠᱚ ᱩᱱᱠᱩ ᱫᱚᱠᱚ ᱱᱤᱥᱪᱚᱭ ᱠᱚ ᱯᱟᱥ ᱟᱠᱟᱫᱟ᱾ ᱛᱟᱦᱞᱮ ᱩᱵᱷᱚᱭ ᱵᱤᱥᱚᱭ ᱨᱮᱠᱚ ᱯᱟᱥ ᱟᱠᱟᱫᱟ᱾ ᱛᱟᱦᱞᱮ ᱥᱚᱛᱠᱚᱨᱟ ᱠᱚᱛᱚ ᱡᱚᱱ ᱩᱵᱷᱚᱭ ᱵᱤᱥᱚᱭ ᱯᱟᱥ ᱠᱚᱨᱮ? ᱛᱟᱦᱞᱮ ᱛᱤᱱᱟᱹᱜ ᱦᱩᱭᱩᱜ ᱠᱟᱱᱟ? 45%᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ ᱦᱟᱸᱜ᱾ ᱟᱪᱪᱷᱟ, 24 ᱨᱮᱱᱟᱜ ᱫᱚ ᱥᱮᱢ ᱜᱮᱭᱟ᱾ ᱡᱮᱠᱳᱱᱳ ᱯᱚᱨᱤᱠᱠᱷᱟ 60% ᱪᱷᱟᱛᱨᱚ ᱤᱝᱨᱮᱡᱤ ᱛᱮ ᱯᱟᱥ ᱠᱚᱨᱮ, 70% ᱦᱤᱱᱫᱤ ᱛᱮ ᱯᱟᱥ ᱠᱚᱨᱮ, ᱩᱵᱷᱚᱭ ᱵᱤᱥᱚᱭᱮ 40% ᱩᱵᱷᱚᱭ ᱵᱤᱥᱚᱭᱮ ᱯᱟᱥ ᱠᱚᱨᱮ, ᱛᱟᱦᱞᱮ ᱥᱚᱛᱠᱚᱨᱟ ᱠᱚᱛᱚ ᱡᱚᱱ ᱩᱵᱷᱚᱭ ᱵᱤᱥᱚᱭᱮ ᱯᱷᱮᱞ ᱠᱚᱨᱮ? ᱟᱪᱪᱷᱟ, ᱱᱮᱠᱥᱴ ᱠᱚᱥᱪᱮᱱ ᱢᱮᱱᱟᱜ ᱟᱠᱟᱫᱟ ᱡᱮ এক শহরে জনসংখ্যা 18,000, প্রতি বছর জনসংখ্যা 10% হারে বৃদ্ধি পেলে 2 বছরে জনসংখ্যা কত হবে? 10% ᱦᱟᱨ ᱛᱮᱠᱚ ᱵᱟᱲᱦᱟᱜ ᱠᱟᱱᱟ ᱠᱚ, 10%, ᱛᱟᱦᱞᱮ 1/10᱾ ᱛᱟᱦᱞᱮ ᱯᱨᱚᱛᱷᱚᱢ ᱵᱚᱪᱷᱚᱨ ᱦᱚᱸ 10 ᱠᱷᱚᱱᱟᱜ, 10 ᱨᱮᱱᱟᱜ 10% ᱠᱚ ᱵᱟᱲᱦᱟᱜ ᱠᱟᱱᱟ, ᱢᱟᱱᱮ 1 ᱠᱚ ᱵᱟᱲᱦᱟᱜ ᱠᱟᱱᱟ, 10 ᱠᱷᱚᱱᱟᱜ 11᱾ ᱛᱟᱨᱯᱚᱨᱮᱨ ᱵᱚᱪᱷᱚᱨ ᱦᱚᱸ ᱛᱤᱱᱟᱹᱜ ᱠᱚ ᱦᱩᱭᱩᱜᱼᱟ? 10 ᱠᱷᱚᱱᱟᱜ 11᱾ ᱛᱟᱦᱞᱮ 100, ᱟᱨ ᱱᱚᱣᱟ ᱫᱚ ᱛᱤᱱᱟᱹᱜ ᱦᱩᱭᱩᱜ ᱠᱟᱱᱟ? 121᱾ ᱛᱟᱦᱞᱮ 100 ᱤᱭᱩᱱᱤᱴ ᱡᱩᱫᱤ ᱠᱚ ᱛᱟᱦᱮᱸ ᱠᱟᱱᱟ, ᱛᱤᱱᱟᱹᱜ ᱠᱚ ᱦᱩᱭᱩᱜᱼᱟ? 121 ᱤᱭᱩᱱᱤᱴ᱾ ᱛᱟᱦᱞᱮ 100 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱠᱚᱣᱟ? ᱵᱚᱨᱛᱚᱢᱟᱱ ᱡᱚᱱᱚᱥᱚᱝᱠᱷᱟ ᱛᱤᱱᱟᱹᱜ ᱢᱮᱱᱟᱜ ᱟᱠᱟᱫ ᱠᱚᱣᱟ? 18,000᱾ ᱛᱟᱦᱞᱮ 100 ᱡᱟᱭᱜᱟ ᱨᱮ ᱛᱤᱱᱟᱹᱜ ᱢᱮᱱᱟᱜ ᱟᱠᱟᱫ ᱠᱚᱣᱟ? ᱥᱚᱨᱤ, 18, ᱢᱟᱱᱮ 1,80,000᱾ ᱛᱟᱦᱞᱮ ᱛᱤᱱᱟᱹᱜ ᱦᱩᱭᱩᱜᱼᱟ? ᱟᱪᱪᱷᱟ, 1 ᱤᱭᱩᱱᱤᱴ ᱥᱚᱢᱟᱱ ᱛᱤᱱᱟᱹᱜ ᱦᱩᱭᱩᱜᱼᱟ? 1 ᱤᱭᱩᱱᱤᱴ, ᱛᱟᱦᱞᱮ 0 0 ᱠᱮᱱᱥᱮᱞᱚᱜᱼᱟ, ᱵᱟᱨᱭᱟ 0 ᱠᱮᱱᱥᱮᱞᱚᱜᱼᱟ, ᱛᱟᱦᱞᱮ ᱛᱤᱱᱟᱹᱜ ᱦᱩᱭᱩᱜᱼᱟ? 1 ᱤᱭᱩᱱᱤᱴ ᱥᱚᱢᱟᱱ ᱡᱩᱫᱤ ᱵᱚᱱ ᱧᱮᱞᱟ, ᱛᱟᱦᱞᱮ 1800᱾ ᱛᱟᱦᱞᱮ 121 ᱤᱭᱩᱱᱤᱴ, ᱢᱟᱱᱮ 121 ᱤᱱᱴᱩ ᱛᱤᱱᱟᱹᱜ ᱦᱩᱭᱩᱜᱼᱟ? 1800᱾ ᱟᱪᱪᱷᱟ, ᱮᱨᱯᱚᱨᱮ ᱵᱚᱱ ᱪᱤᱠᱟᱹᱭᱟ? ᱢᱟᱱᱮ 121 ᱜᱩᱱᱤᱛᱚ ᱛᱤᱱᱟᱹᱜ ᱦᱩᱭᱩᱜ ᱠᱟᱱᱟ? 121 ᱜᱩᱱᱤᱛᱚ 1800᱾ ᱛᱟᱦᱚᱞᱮ ᱱᱚᱰᱮ ᱫᱚ ᱯᱩᱨᱟᱹᱯᱩᱨᱤ ᱵᱟᱝ ᱜᱩᱱ ᱠᱟᱛᱮ, ᱡᱮᱦᱮᱛᱩ ᱱᱚᱰᱮ ᱜᱩᱱ ᱪᱟᱞᱟᱜ ᱠᱟᱱᱟ, ᱛᱟᱦᱚᱞᱮ ᱠᱷᱟᱱ ᱜᱩᱱ ᱠᱟᱛᱮ ᱦᱚᱸᱵᱚᱱ ᱧᱮᱞ ᱫᱟᱲᱮᱭᱟᱜᱼᱟ, 18 ᱮᱠᱮ 18, 18 ᱫᱩᱜᱩᱱᱮ 36, ᱟᱨ ᱮᱠᱮ 37, ᱛᱟᱦᱚᱞᱮ 18 ᱮᱠᱮ 18, 21, ᱛᱟᱦᱚᱞᱮ 217800᱾ ᱛᱟᱦᱚᱞᱮ ᱚᱯᱥᱮᱱ ᱵᱤ ᱦᱩᱭᱩᱜ ᱠᱟᱱᱟ᱾ ᱠᱤᱝᱵᱟ ᱡᱩᱫᱤ ᱟᱵᱚ ᱰᱤᱡᱤᱴᱟᱞ ᱥᱟᱢ ᱵᱚᱱ ᱞᱟᱜᱟᱣᱟ, ᱭᱟ ᱰᱤᱡᱤᱴ ᱥᱟᱢ ᱡᱩᱫᱤ ᱵᱚᱱ ᱞᱟᱜᱟᱣᱟ, ᱛᱟᱦᱚᱞᱮ ᱚᱱᱠᱟ ᱠᱟᱛᱮ ᱦᱚᱸ ᱠᱚᱨᱟᱣ ᱜᱟᱱᱚᱜᱼᱟ᱾ ᱡᱮᱢᱚᱱ ᱱᱚᱰᱮ ᱡᱩᱫᱤ ᱵᱚᱱ ᱧᱮᱞᱟ, ᱛᱤᱱᱟᱹᱜ ᱦᱩᱭᱩᱜ ᱠᱟᱱᱟ? ᱰᱤᱡᱤᱴ ᱥᱟᱢ ᱢᱟᱱᱮ 1, 2 ᱟᱨ 1 ᱡᱳᱜᱽ ᱞᱮᱠᱷᱟᱱ ᱛᱤᱱᱟᱹᱜ ᱦᱩᱭᱩᱜ ᱠᱟᱱᱟ? 4 ᱤᱱᱴᱩ 8 ᱟᱨ 1 9, 9 ᱢᱟᱱᱮ ᱦᱩᱭᱩᱜ ᱠᱟᱱᱟ 0᱾ ᱛᱟᱦᱚᱞᱮ ᱡᱟᱦᱟᱸ ᱜᱮ ᱟᱨ 4 ᱟᱨ 0 ᱜᱩᱱ ᱞᱮᱠᱷᱟᱱ ᱛᱤᱱᱟᱹᱜ ᱦᱩᱭᱩᱜ ᱠᱟᱱᱟ? 0᱾ ᱛᱟᱦᱚᱞᱮ ᱱᱚᱰᱮ ᱵᱚᱱ ᱧᱮᱞᱟ, ᱡᱟᱦᱟᱸ ᱚᱯᱥᱮᱱ ᱨᱮᱜᱮ ᱰᱤᱡᱤᱴᱟᱞ ᱥᱟᱢ 0 ᱦᱩᱭᱩᱜᱼᱟ, ᱚᱱᱟᱜᱮ ᱮᱱᱥᱟᱨ ᱦᱩᱭᱩᱜ ᱛᱟᱵᱚᱱᱟ᱾ ᱧᱮᱞ ᱢᱟᱵᱚᱱ ᱦᱟᱸᱜ᱾ ᱛᱤᱱᱟᱹᱜ ᱛᱤᱱᱟᱹᱜ ᱢᱮᱱᱟᱜ ᱟᱠᱟᱫᱟ? ᱰᱤᱡᱤᱴᱟᱞ ᱥᱟᱢ ᱪᱮᱫ ᱢᱮᱱ ᱠᱟᱫᱟ? ᱡᱩᱫᱤ ᱡᱟᱦᱟᱸᱴᱟᱜ ᱨᱮᱜᱮ 0 ᱦᱩᱭᱩᱜᱼᱟ, ᱚᱱᱟᱜᱮ ᱮᱱᱥᱟᱨ ᱦᱩᱭᱩᱜ ᱛᱟᱵᱚᱱᱟ᱾ ᱛᱟᱦᱚᱞᱮ ᱱᱚᱰᱮ ᱛᱤᱱᱟᱹᱜ ᱢᱮᱱᱟᱜ ᱟᱠᱟᱫᱟ? 7 ᱟᱨ 2 9, 9 ᱟᱨ 8 ᱦᱩᱭᱩᱜ ᱠᱟᱱᱟ, ᱟᱪᱪᱷᱟ, 9, 9 ᱢᱟᱱᱮ 0, ᱛᱟᱦᱚᱞᱮ ᱱᱚᱰᱮᱱᱟᱜ ᱰᱤᱡᱤᱴᱟᱞ ᱥᱟᱢ ᱛᱤᱱᱟᱹᱜ ᱦᱩᱭᱩᱜ ᱠᱟᱱᱟ? 8᱾ ᱛᱟᱦᱚᱞᱮ ᱱᱚᱣᱟ ᱫᱚ ᱵᱟᱝ ᱦᱩᱭᱩᱜᱼᱟ᱾ ᱱᱮᱠᱥᱴ ᱛᱤᱱᱟᱹᱜ ᱦᱩᱭᱩᱜ? ᱟᱪᱪᱷᱟ, ᱱᱮᱠᱥᱴ ᱫᱚ ᱯᱚᱨᱮ, ᱡᱮᱦᱮᱛᱩ ᱚᱱᱟ ᱫᱚ ᱟᱱᱥᱟᱨ ᱵᱚᱱ ᱛᱩᱫ ᱠᱮᱫᱟ, ᱵᱤ ᱠᱟᱱ ᱜᱮᱭᱟ᱾ ᱛᱟᱦᱚᱞᱮ 8, 8 ᱟᱨ 7 15, 15, 15, 16, 17, 18, 19, 19, ᱢᱟᱱᱮ ᱱᱚᱰᱮ ᱦᱚᱸ ᱰᱤᱡᱤᱴᱟᱞ ᱥᱟᱢ ᱛᱤᱱᱟᱹᱜ ᱦᱩᱭᱩᱜ ᱠᱟᱱᱟ? 1᱾ ᱛᱟᱦᱞᱮ ᱱᱚᱣᱟ ᱦᱚᱸ ᱵᱟᱝ ᱦᱩᱭᱩᱜᱼᱟ᱾ ᱛᱟᱦᱞᱮ 7 ᱟᱨ 3 10, 10 ᱟᱨ 8 ᱟᱨ 2 10, 10 10 20, ᱢᱟᱱᱮ 2 0, ᱰᱤᱡᱤᱴᱟᱞ ᱥᱟᱢ ᱛᱤᱱᱟᱹᱜ ᱦᱩᱭᱩᱜ ᱠᱟᱱᱟ? 2᱾ ᱛᱟᱦᱞᱮ ᱚᱯᱥᱮᱱ ᱰᱤ ᱦᱚᱸ ᱵᱟᱝ ᱦᱩᱭᱩᱜᱼᱟ᱾ ᱛᱟᱦᱞᱮ ᱚᱯᱥᱮᱱ ᱰᱤ ᱜᱮ ᱥᱟᱨᱮᱡᱚᱜ ᱠᱟᱱᱟ, ᱱᱚᱣᱟ ᱜᱮ ᱟᱱᱥᱟᱨ ᱦᱩᱭᱩᱜ ᱛᱟᱵᱚᱱᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮ ᱞᱟᱹᱭ ᱛᱟᱵᱚᱱ ᱯᱮ ᱦᱟᱸᱜ᱾ ᱦᱮᱞᱳ᱾ ᱟᱸᱡᱚᱢ ᱧᱟᱢᱚᱜ ᱠᱟᱱᱟ? ᱦᱮᱞᱳ᱾ আচ্ছা, নেক্সট ᱪᱮᱫ ᱢᱮᱱᱟᱜ ᱟᱠᱟᱫᱟ? যে একটি শহরের বর্তমান জনসংখ্যা, একটি শহরের বর্তমান জনসংখ্যা 7986। তাহলে 10% হারে বৃদ্ধি পেলে 3 বছর আগে জনসংখ্যা কত ছিল? 10% ᱦᱟᱨ ᱛᱮᱠᱚ ᱵᱟᱲᱦᱟᱜ ᱠᱟᱱᱟ, ᱛᱟᱦᱞᱮ 10% ᱢᱟᱱᱮ ᱦᱩᱭᱩᱜ ᱠᱟᱱᱟ 1/10᱾ ᱛᱟᱦᱞᱮ 10 ᱠᱷᱚᱱᱟᱜ 11, ᱛᱟᱨᱯᱚᱨᱮᱨ ᱵᱚᱪᱷᱚᱨ 10 ᱠᱷᱚᱱᱟᱜ 11, ᱛᱟᱨᱯᱚᱨᱮᱨ ᱵᱚᱪᱷᱚᱨ ᱦᱩᱭᱩᱜ ᱠᱟᱱᱟ ᱠᱚ 10 ᱠᱷᱚᱱᱟᱜ 11᱾ ᱛᱟᱦᱚᱞᱮ ᱛᱤᱱᱟᱹᱜ ᱦᱩᱭᱩᱜ ᱠᱟᱱᱟ? 1000᱾ ᱞᱟᱦᱟᱛᱮ ᱡᱩᱫᱤ 1000 ᱠᱚ ᱛᱟᱦᱮᱸ ᱠᱟᱱᱟ, ᱛᱟᱦᱞᱮ 11 ᱤᱱᱴᱩ 11 ᱤᱱᱴᱩ 11, ᱢᱟᱱᱮ ᱦᱩᱭᱩᱜ ᱠᱟᱱᱟ 1331᱾ ᱛᱟᱦᱞᱮ ᱪᱮᱫ ᱢᱮᱱᱫᱟᱭ? যে একটি শহরের বর্তমান জনসংখ্যা 7986। ᱦᱮᱞᱳ᱾ ᱦᱮᱞᱳ᱾ ᱟᱸᱡᱚᱢᱚᱜ ᱠᱟᱱᱟ᱾ ᱪᱮᱫ ᱵᱚᱱ ᱧᱮᱞ ᱠᱮᱫᱟ ᱡᱮ 1 ᱤᱭᱩᱱᱤᱴ ᱦᱩᱭᱩᱜ ᱠᱟᱱᱟ, 1 ᱤᱭᱩᱱᱤᱴ ᱦᱩᱭᱩᱜ ᱠᱟᱱᱟ 6 ᱡᱚᱱ ᱨᱮᱱᱟᱜ ᱥᱚᱢᱟᱱ᱾ ᱛᱟᱦᱞᱮ ᱞᱟᱦᱟᱛᱮ ᱛᱤᱱᱟᱹᱜ ᱠᱚ ᱛᱟᱦᱮᱸ ᱠᱟᱱᱟ? 1000 ᱤᱭᱩᱱᱤᱴ, ᱛᱟᱦᱞᱮ 1000 ᱤᱱᱴᱩ 6 ᱢᱟᱱᱮ 6000 ᱡᱚᱱ᱾ ᱛᱟᱦᱞᱮ ᱚᱯᱥᱮᱱ ᱥᱤ ᱦᱩᱭᱩᱜ ᱠᱟᱱ ᱛᱟᱵᱚᱱᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱟᱝ ᱧᱮᱞᱚᱜ ᱠᱟᱱᱟ᱾ ᱥᱠᱨᱤᱱ ᱵᱟᱝ ᱧᱮᱞᱚᱜ᱾ ᱵᱟᱝ ᱧᱮᱞᱚᱜ ᱠᱟᱱᱟ? ᱵᱟ᱾ 1 ᱢᱤᱱᱤᱴ᱾ ᱧᱮᱞᱚᱜ ᱠᱟᱱᱟ ᱥᱮ ᱵᱟᱝ? ᱞᱟᱹᱭ ᱛᱟᱵᱚᱱ ᱯᱮ᱾ ᱧᱮᱞᱚᱜ ᱠᱟᱱᱟ ᱜᱚᱝᱠᱮ᱾ ᱟᱪᱪᱷᱟ᱾ ᱟᱪᱪᱷᱟ, 26 ᱱᱚᱢᱵᱚᱨ ᱵᱚᱱ ᱠᱚᱨᱟᱣᱮᱫ ᱛᱟᱦᱮᱱᱟ᱾ ᱛᱟᱦᱚᱞᱮ ᱱᱚᱰᱮ ᱪᱮᱫ ᱵᱚᱱ ᱧᱮᱞ ᱠᱮᱫᱟ ᱡᱮ ᱵᱚᱨᱛᱚᱢᱟᱱ ᱨᱮ ᱡᱩᱫᱤ 1331 ᱡᱚᱱ ᱠᱚ ᱛᱟᱦᱮᱸ ᱠᱟᱱᱟ, ᱛᱟᱦᱚᱞᱮ 1331 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫ ᱠᱚᱣᱟ ᱵᱚᱨᱛᱚᱢᱟᱱ? 7946᱾ ᱛᱟᱦᱚᱞᱮ 3 ᱵᱚᱪᱷᱚᱨ ᱞᱟᱦᱟ ᱛᱤᱱᱟᱹᱜ ᱠᱚ ᱛᱟᱦᱮᱸ ᱠᱟᱱᱟ? 3 ᱵᱚᱪᱷᱚᱨ ᱞᱟᱦᱟ ᱠᱚ ᱛᱟᱦᱮᱸ ᱠᱟᱱᱟ 1000 ᱤᱭᱩᱱᱤᱴ᱾ ᱛᱟᱦᱚᱞᱮ 1000 ᱤᱭᱩᱱᱤᱴ ᱢᱟᱱᱮ 1 ᱤᱭᱩᱱᱤᱴ ᱦᱩᱭᱩᱜ ᱠᱟᱱᱟ 6, ᱛᱟᱦᱚᱞᱮ 1000 ᱤᱭᱩᱱᱤᱴ 6 ᱤᱱᱴᱩ 1000 ᱢᱟᱱᱮ 6000᱾ ᱵᱩᱡᱷᱟᱹᱣ ᱧᱟᱢ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ᱾ ᱵᱩᱡᱷᱟᱹᱣ᱾ ᱟᱪᱪᱷᱟ᱾ ᱛᱟᱨᱯᱚᱨᱮ ᱢᱮᱱᱟᱜᱼᱟ᱾ 6টা কি করে আসলো? ᱦᱮᱸ? ᱟᱪᱪᱷᱟ, 1 ᱢᱤᱱᱤᱴ᱾ 6টা কি? ᱡᱮᱢᱚᱱ 10%, 10% ᱢᱟᱱᱮ ᱦᱩᱭᱩᱜ ᱠᱟᱱᱟ 1/10 ᱛᱚ, ᱛᱟᱦᱞᱮ ᱯᱨᱚᱛᱛᱮᱠ ᱵᱚᱪᱷᱚᱨ ᱜᱮ 10% ᱠᱚ ᱵᱟᱲᱦᱟᱜ ᱠᱟᱱᱟ᱾ ᱛᱟᱦᱞᱮ 10 ᱠᱷᱚᱱᱟᱜ ᱠᱚ ᱦᱩᱭᱩᱜ ᱠᱟᱱᱟ 11 ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱦᱚᱸ 10 ᱠᱷᱚᱱᱟᱜ 11, ᱛᱨᱤᱛᱤᱭᱚ ᱵᱚᱪᱷᱚᱨ ᱦᱚᱸ ᱦᱩᱭᱩᱜ ᱠᱟᱱᱟ ᱠᱚ 10 ᱠᱷᱚᱱᱟᱜ 11᱾ ᱛᱟᱦᱚᱞᱮ ᱵᱚᱨᱛᱚᱢᱟᱱ ᱨᱮ ᱛᱤᱱᱟᱹᱜ ᱠᱚ ᱦᱩᱭᱩᱜ ᱠᱟᱱᱟ? ᱵᱚᱨᱛᱚᱢᱟᱱ ᱨᱮ 11 ᱤᱱᱴᱩ 11 ᱤᱱᱴᱩ 11, ᱢᱟᱱᱮ ᱛᱤᱱᱟᱹᱜ ᱦᱩᱭᱩᱜ ᱠᱟᱱᱟ? 1331᱾ ᱟᱨ ᱱᱚᱛᱮ ᱛᱤᱱᱟᱹᱜ ᱦᱩᱭᱩᱜ ᱠᱟᱱᱟ? ᱜᱩᱱ ᱞᱮᱠᱷᱟᱱ ᱵᱚᱱ 1000᱾ ᱛᱟᱦᱞᱮ ᱵᱚᱨᱛᱚᱢᱟᱱ ᱨᱮ ᱡᱩᱫᱤ 1331 ᱡᱚᱱ ᱢᱮᱱᱟᱜ ᱠᱚᱣᱟ, ᱛᱟᱦᱞᱮ 3 ᱵᱚᱪᱷᱚᱨ ᱞᱟᱦᱟ ᱠᱚ ᱛᱟᱦᱮᱸ ᱠᱟᱱᱟ 1000 ᱤᱭᱩᱱᱤᱴ ᱭᱟ 1000᱾ ᱛᱟᱦᱞᱮ ᱱᱤᱛᱚᱜ ᱱᱚᱰᱮ ᱡᱟᱦᱟᱸ ᱢᱮᱱᱟᱜ ᱟᱠᱟᱫᱟ, ᱯᱨᱚᱥᱱᱚ ᱨᱮ ᱪᱮᱫ ᱢᱮᱱᱟᱜ ᱟᱠᱟᱫᱟ, ᱵᱚᱨᱛᱚᱢᱟᱱ ᱛᱤᱱᱟᱹᱜ ᱢᱮᱱᱟᱜ ᱟᱠᱟᱫ ᱠᱚᱣᱟ? ᱡᱮ 7986᱾ ᱛᱟᱦᱞᱮ ᱵᱚᱨᱛᱚᱢᱟᱱ ᱨᱮᱠᱚ ᱦᱩᱭᱩᱜ ᱠᱟᱱᱟ ᱛᱤᱱᱟᱹᱜ? 7986᱾ ᱛᱟᱦᱞᱮ 1 ᱤᱭᱩᱱᱤᱴ ᱡᱚᱠᱷᱚᱱ ᱵᱚᱱ ᱩᱰᱩᱠ ᱮᱫᱟ, ᱛᱟᱦᱞᱮ ᱵᱚᱱ ᱪᱤᱠᱟᱹᱭᱟ? ᱡᱮ ᱱᱚᱝᱠᱟ ᱠᱟᱛᱮ ᱵᱚᱱ ᱠᱚᱨᱟᱣᱟ ᱡᱮ 1331 ᱤᱭᱩᱱᱤᱴ ᱦᱩᱭᱩᱜ ᱠᱟᱱᱟ 7986᱾ ᱛᱟᱦᱞᱮ 1 ᱤᱭᱩᱱᱤᱴ ᱥᱚᱢᱟᱱ 7986 ᱵᱟᱭ 1331᱾ ᱛᱟᱦᱞᱮ ᱠᱟᱴᱟᱠᱟᱴᱤ ᱞᱮᱠᱷᱟᱱ ᱵᱚᱱ ᱛᱤᱱᱟᱹᱜ ᱦᱩᱭᱩᱜ ᱠᱟᱱᱟ? 6᱾ ᱛᱟᱦᱞᱮ 1 ᱤᱭᱩᱱᱤᱴ ᱦᱩᱭᱩᱜ ᱠᱟᱱᱟ, 1 ᱤᱭᱩᱱᱤᱴ ᱦᱩᱭᱩᱜ ᱠᱟᱱᱟ, ᱱᱚᱰᱮ ᱠᱷᱚᱱᱟᱜ ᱛᱤᱱᱟᱹᱜ ᱵᱚᱱ ᱧᱮᱞ ᱮᱫᱟ? 1 ᱤᱭᱩᱱᱤᱴ ᱦᱩᱭᱩᱜ ᱠᱟᱱᱟ 6᱾ ᱛᱟᱦᱞᱮ 1000 ᱤᱭᱩᱱᱤᱴ ᱦᱩᱭᱩᱜᱼᱟ, ᱚᱱᱟ ᱠᱟᱹᱦᱱᱤ ᱛᱮ 6 ᱤᱱᱴᱩ 1000 ᱢᱟᱱᱮ 6000᱾ ᱴᱷᱤᱠ ᱜᱮᱭᱟ? ᱦᱮᱸ᱾ ᱟᱪᱪᱷᱟ, ᱱᱮᱠᱥᱴ ᱢᱮᱱᱟᱜ ᱟᱠᱟᱫᱟ ᱡᱮ একটি গ্রন্থাগারে বইয়ের 40% ইংরেজি, বাকি বইয়ের 40% হিন্দি এবং বাকি বই উড়িয়া। ᱱᱚᱝᱠᱟᱱᱟᱜ ᱫᱚ ᱪᱮᱫ ᱞᱮᱠᱟ ᱵᱚᱱ ᱠᱚᱨᱟᱣᱮᱫ ᱛᱟᱦᱮᱱᱟ? 40%, 40% ᱢᱟᱱᱮ 20% ᱥᱚᱢᱟᱱ ᱛᱤᱱᱟᱹᱜ ᱵᱚᱱ ᱵᱟᱲᱟᱭᱟ? 20% ᱦᱩᱭᱩᱜ ᱠᱟᱱᱟ 1/5᱾ ᱛᱟᱦᱞᱮ 40% ᱢᱟᱱᱮ ᱦᱩᱭᱩᱜ ᱠᱟᱱᱟ 2/5᱾ 40%, 40% ᱛᱤᱱᱟᱹᱜ ᱫᱷᱟᱣ ᱢᱮᱱᱟᱜ ᱟᱠᱟᱫᱟ? ᱵᱟᱨ ᱫᱷᱟᱣ ᱢᱮᱱᱟᱜ ᱟᱠᱟᱫᱟ 40%᱾ ᱛᱟᱦᱚᱞᱮ ᱴᱳᱴᱟᱞ ᱵᱳᱭ ᱡᱚᱠᱷᱚᱱ ᱵᱚᱱ ᱥᱟᱵᱟ, ᱯᱨᱚᱛᱷᱚᱢ ᱵᱟᱨ ᱪᱮᱫ ᱢᱮᱱ ᱠᱟᱫᱟ ᱡᱮ ᱮᱠᱴᱤ ᱜᱨᱚᱱᱛᱷᱟᱜᱟᱨᱮ ᱵᱳᱭᱮᱨ ᱴᱳᱴᱟᱞ ᱵᱳᱭ ᱨᱮᱱᱟᱜ 40% ᱟᱨ ᱵᱟᱠᱤ ᱵᱳᱭ ᱨᱮᱱᱟᱜ 40%᱾ ᱛᱟᱦᱚᱞᱮ ᱟᱨ ᱢᱤᱫ ᱫᱷᱟᱣ 40% ᱢᱮᱱᱟᱜ ᱟᱠᱟᱫᱟ, ᱛᱟᱦᱚᱞᱮ 40% ᱟᱨ 40%, 40%᱾ ᱛᱟᱦᱚᱞᱮ ᱴᱳᱴᱟᱞ ᱡᱚᱠᱷᱚᱱ ᱵᱚᱱ ᱥᱟᱵᱟ, ᱛᱟᱦᱚᱞᱮ ᱚᱱᱟ ᱡᱮ ᱞᱟᱛᱟᱨ ᱨᱮ 5 ᱢᱮᱱᱟᱜ ᱟᱠᱟᱫᱟ ᱟᱨ 5, ᱛᱟᱦᱚᱞᱮ 5 ᱤᱱᱴᱩ 5, ᱛᱟᱦᱚᱞᱮ ᱴᱳᱴᱟᱞ ᱡᱚᱠᱷᱚᱱ ᱵᱚᱱ ᱥᱟᱵᱟ, ᱛᱟᱦᱚᱞᱮ ᱵᱳᱭ ᱨᱮᱱᱟᱜ ᱡᱟᱦᱟᱸ ᱴᱳᱴᱟᱞ ᱵᱳᱭ ᱵᱚᱱ ᱥᱟᱵᱟ, ᱞᱟᱛᱟᱨ ᱨᱮ ᱡᱟᱦᱟᱸ ᱦᱚᱨ ᱨᱮ ᱡᱟᱦᱟᱸ ᱢᱮᱱᱟᱜ ᱟᱠᱟᱫᱟ ᱚᱱᱟ 5 ᱟᱨ ᱱᱚᱜᱼᱚᱭ ᱡᱮ 5, ᱛᱟᱦᱚᱞᱮ ᱴᱳᱴᱟᱞ ᱵᱳᱭ ᱨᱮᱱᱟᱜ ᱥᱚᱝᱠᱷᱟ ᱛᱤᱱᱟᱹᱜ ᱵᱚᱱ ᱥᱟᱵᱟ? 25 ᱤᱭᱩᱱᱤᱴ ᱵᱚᱱ ᱥᱟᱵᱟ, ᱴᱷᱤᱠ ᱜᱮᱭᱟ᱾ ᱛᱟᱦᱚᱞᱮ ᱴᱳᱴᱟᱞ ᱵᱳᱭ ᱡᱩᱫᱤ 25 ᱤᱭᱩᱱᱤᱴ ᱵᱚᱱ ᱥᱟᱵᱟ, ᱛᱟᱦᱚᱞᱮ 25 ᱤᱭᱩᱱᱤᱴ ᱨᱮᱱᱟᱜ, 25 ᱨᱮᱱᱟᱜ 40%, ᱛᱟᱦᱚᱞᱮ 25 ᱨᱮᱱᱟᱜ 40%, 25 ᱨᱮᱱᱟᱜ 40% ᱢᱟᱱᱮ ᱦᱩᱭᱩᱜ ᱠᱟᱱᱟ 2/5᱾ 40% ᱢᱟᱱᱮ 2/5᱾ ᱛᱟᱦᱚᱞᱮ 5 5ᱮ 25, ᱛᱟᱦᱚᱞᱮ ᱴᱳᱴᱟᱞ ᱵᱳᱭ ᱡᱩᱫᱤ 25, ᱛᱟᱦᱚᱞᱮ ᱴᱳᱴᱟᱞ ᱵᱳᱭ ᱨᱮᱱᱟᱜ ᱥᱚᱝᱠᱷᱟ ᱵᱚᱱ ᱥᱟᱵ ᱠᱟᱫᱟ 25, ᱛᱟᱦᱚᱞᱮ 25 ᱨᱮᱱᱟᱜ 40%, ᱛᱟᱦᱚᱞᱮ ᱛᱤᱱᱟᱹᱜ ᱦᱩᱭᱩᱜ ᱠᱟᱱᱟ? 5 ᱫᱩᱜᱩᱱᱮ 10, ᱛᱟᱦᱚᱞᱮ 10ᱴᱤ ᱵᱳᱭ ᱫᱚ ᱪᱮᱫ ᱠᱟᱱᱟ? ᱤᱝᱨᱮᱡᱤ ᱵᱳᱭ ᱠᱟᱱᱟ᱾ 10ᱴᱤ ᱵᱳᱭ ᱦᱩᱭᱩᱜ ᱠᱟᱱᱟ ᱤᱝᱨᱮᱡᱤ ᱵᱳᱭ᱾ ᱛᱟᱦᱚᱞᱮ ᱵᱟᱠᱤ ᱵᱳᱭ, ᱛᱟᱦᱚᱞᱮ 25 10ᱴᱟ ᱦᱩᱭᱱᱟ ᱛᱤᱱᱟᱹᱜ? ᱤᱝᱨᱮᱡᱤ ᱵᱳᱭ᱾ ᱛᱟᱦᱚᱞᱮ ᱵᱟᱠᱤ ᱛᱤᱱᱟᱹᱜ ᱥᱟᱨᱮᱡ ᱮᱱᱟ? 15ᱴᱟ᱾ ᱛᱟᱦᱚᱞᱮ 15 ᱨᱮᱱᱟᱜ 40%, ᱛᱟᱦᱚᱞᱮ 40% ᱢᱟᱱᱮ ᱛᱤᱱᱟᱹᱜ? 2/5, 2/5᱾ ᱛᱟᱦᱚᱞᱮ 5 3ᱮ 15, ᱢᱟᱱᱮ 3 ᱫᱩᱜᱩᱱᱮ 6ᱴᱟ᱾ 6ᱴᱟ ᱵᱳᱭ ᱫᱚ ᱪᱮᱫ ᱠᱟᱱᱟ? ᱵᱟᱠᱤ ᱵᱳᱭᱮᱨ 40% ᱦᱤᱱᱫᱤ ᱵᱳᱭ᱾ ᱛᱟᱦᱚᱞᱮ ᱵᱟᱠᱤ ᱵᱳᱭᱮᱨ 40%, ᱛᱟᱦᱚᱞᱮ ᱱᱚᱜᱼᱚᱭ ᱱᱚᱣᱟ 6ᱴᱟ ᱫᱚ ᱪᱮᱫ ᱵᱳᱭ ᱠᱟᱱᱟ? 6ᱴᱟ ᱫᱚ ᱦᱩᱭᱩᱜ ᱠᱟᱱᱟ ᱦᱤᱱᱫᱤ ᱵᱳᱭ, 6ᱴᱟ ᱦᱩᱭᱩᱜ ᱠᱟᱱᱟ ᱦᱤᱱᱫᱤ ᱵᱳᱭ᱾ ᱛᱟᱦᱚᱞᱮ ᱡᱩᱫᱤ ᱦᱤᱱᱫᱤ ᱵᱳᱭᱮᱨ ᱥᱚᱝᱠᱷᱟ, ᱟᱪᱪᱷᱟ, ᱦᱤᱱᱫᱤ ᱵᱳᱭ ᱨᱮᱱᱟᱜ ᱥᱚᱝᱠᱷᱟ ᱱᱚᱰᱮ ᱛᱤᱱᱟᱹᱜ ᱩᱰᱩᱠ ᱮᱱ ᱛᱟᱵᱚᱱᱟ? ᱛᱟᱦᱚᱞᱮ ᱦᱤᱱᱫᱤ ᱵᱳᱭ ᱨᱮᱱᱟᱜ ᱥᱚᱝᱠᱷᱟ ᱦᱩᱭᱩᱜ ᱠᱟᱱᱟ ᱛᱤᱱᱟᱹᱜ? 6ᱴᱟ᱾ ᱟᱨ ᱱᱚᱰᱮ ᱪᱮᱫ ᱢᱮᱱ ᱠᱟᱫᱟ? ᱡᱩᱫᱤ ᱦᱤᱱᱫᱤ ᱵᱳᱭᱮᱨ ᱥᱚᱝᱠᱷᱟ 4800 ᱦᱚᱭ, ᱛᱟᱦᱚᱞᱮ ᱢᱳᱴ ᱵᱳᱭᱮᱨ ᱥᱚᱝᱠᱷᱟ ᱛᱤᱱᱟᱹᱜ ᱦᱩᱭᱩᱜᱼᱟ? ᱛᱟᱦᱚᱞᱮ ᱦᱤᱱᱫᱤ ᱵᱳᱭ ᱨᱮᱱᱟᱜ ᱥᱚᱝᱠᱷᱟ ᱛᱤᱱᱟᱹᱜ? 6 ᱤᱭᱩᱱᱤᱴ᱾ ᱛᱟᱦᱞᱮ 6 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱠᱟᱫᱟ? ᱦᱤᱱᱫᱤ ᱵᱳᱭ ᱥᱚᱝᱠᱷᱟ 4800᱾ ᱛᱟᱦᱞᱮ 6 ᱤᱭᱩᱱᱤᱴ ᱦᱩᱭᱩᱜ ᱠᱟᱱᱟ 4800᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱛᱟᱦᱞᱮ 6 ᱟᱴᱷᱮ 48, ᱛᱟᱦᱞᱮ ᱮᱠ ᱮᱠ ᱤᱭᱩᱱᱤᱴ ᱦᱩᱭᱩᱜ ᱛᱟᱵᱚᱱᱟ 800᱾ ᱡᱮᱢᱚᱱ ᱱᱚᱝᱠᱟ ᱵᱚᱱ ᱠᱚᱨᱟᱣ ᱮᱫᱟ ᱡᱮ 6 ᱤᱭᱩᱱᱤᱴ ᱡᱩᱫᱤ 48 ᱦᱩᱭᱩᱜᱼᱟ, ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 6 ᱤᱭᱩᱱᱤᱴ ᱡᱩᱫᱤ 4800 ᱦᱩᱭᱩᱜᱼᱟ, ᱛᱟᱦᱞᱮ 1 ᱤᱭᱩᱱᱤᱴ 48 ᱵᱟᱭ 6, 4800 ᱵᱟᱭ 6, ᱢᱟᱱᱮ 6 ᱟᱴᱷᱮ 48, ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 800᱾ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 800᱾ ᱛᱟᱦᱞᱮ ᱴᱳᱴᱟᱞ ᱵᱳᱭ ᱨᱮᱱᱟᱜ ᱥᱚᱝᱠᱷᱟᱭ ᱠᱷᱚᱡ ᱠᱟᱱᱟ, ᱴᱳᱴᱟᱞ ᱵᱳᱭ ᱨᱮᱱᱟᱜ ᱥᱚᱝᱠᱷᱟ ᱛᱤᱱᱟᱹᱜ ᱵᱚᱱ ᱥᱟᱵ ᱟᱠᱟᱫᱟ? ᱴᱳᱴᱟᱞ ᱵᱳᱭ ᱨᱮᱱᱟᱜ ᱥᱚᱝᱠᱷᱟ ᱵᱚᱱ ᱥᱟᱵ ᱟᱠᱟᱫᱟ, ᱴᱳᱴᱟᱞ ᱵᱳᱭ ᱨᱮᱱᱟᱜ ᱥᱚᱝᱠᱷᱟ ᱛᱤᱱᱟᱹᱜ ᱵᱚᱱ ᱥᱟᱵ ᱟᱠᱟᱫᱟ? 25᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 800᱾ ᱛᱟᱦᱞᱮ ᱴᱳᱴᱟᱞ ᱵᱳᱭ ᱨᱮᱱᱟᱜ ᱥᱚᱝᱠᱷᱟ ᱡᱮᱦᱮᱛᱩ, ᱛᱟᱦᱞᱮ ᱴᱳᱴᱟᱞ ᱵᱳᱭ ᱦᱩᱭᱩᱜ ᱠᱟᱱᱟ 25 ᱤᱭᱩᱱᱤᱴ, ᱛᱟᱦᱞᱮ 25 ᱤᱱᱴᱩ 800, 25 ᱤᱱᱴᱩ 800, ᱛᱟᱦᱞᱮ ᱛᱤᱱᱟᱹᱜ ᱦᱩᱭᱩᱜᱼᱟ? 8 25, 4 25-ᱮ 100, ᱛᱟᱦᱞᱮ 8 25 ᱦᱩᱭᱩᱜ ᱠᱟᱱᱟ 200, ᱛᱟᱦᱞᱮ 200 ᱟᱨᱚ ᱵᱟᱨᱭᱟ ᱡᱤᱨᱳ, ᱢᱟᱱᱮ ᱴᱳᱴᱟᱞ ᱵᱳᱭ ᱨᱮᱱᱟᱜ ᱥᱚᱝᱠᱷᱟ ᱦᱩᱭᱩᱜ ᱠᱟᱱᱟ ᱛᱤᱱᱟᱹᱜ? 20,000᱾ ᱛᱟᱦᱞᱮ ᱴᱳᱴᱟᱞ ᱵᱳᱭ ᱨᱮᱱᱟᱜ ᱥᱚᱝᱠᱷᱟ ᱛᱤᱱᱟᱹᱜ ᱦᱩᱭᱩᱜ ᱠᱟᱱᱟ? 20,000, ᱢᱟᱱᱮ ᱚᱯᱥᱮᱱ ᱰᱤ ᱦᱩᱭᱩᱜ ᱠᱟᱱ ᱛᱟᱵᱚᱱᱟ᱾ ᱡᱩᱫᱤ ᱢᱮᱱ ᱠᱮᱭᱟ ᱡᱮ ᱤᱝᱨᱮᱡᱤ ᱵᱳᱭ ᱨᱮᱱᱟᱜ ᱥᱚᱝᱠᱷᱟ ᱛᱤᱱᱟᱹᱜ, ᱛᱟᱦᱞᱮ ᱤᱝᱨᱮᱡᱤ ᱵᱳᱭ ᱨᱮᱱᱟᱜ ᱥᱚᱝᱠᱷᱟ ᱛᱟᱦᱞᱮ 10 ᱤᱭᱩᱱᱤᱴ, ᱛᱟᱦᱞᱮ ᱚᱱᱠᱟ ᱠᱷᱟᱱ ᱫᱚ 10 ᱤᱱᱴᱩ 800, ᱛᱟᱦᱞᱮ ᱛᱤᱱᱟᱹᱜ ᱦᱩᱭᱩᱜ? ᱤᱝᱨᱮᱡᱤ ᱵᱳᱭ ᱨᱮᱱᱟᱜ ᱥᱚᱝᱠᱷᱟ ᱦᱩᱭᱩᱜ ᱠᱟᱱᱟ 8,000᱾ ᱛᱚ ᱡᱩᱫᱤ ᱢᱮᱱ ᱠᱮᱭᱟ ᱱᱚᱰᱮ ᱡᱮ ᱩᱲᱤᱭᱟ ᱵᱳᱭ ᱨᱮᱱᱟᱜ ᱥᱚᱝᱠᱷᱟ ᱛᱤᱱᱟᱹᱜ, ᱛᱟᱦᱞᱮ ᱤᱝᱨᱮᱡᱤ ᱴᱳᱴᱟᱞ ᱵᱳᱭ ᱵᱚᱱ ᱥᱟᱵ ᱠᱟᱫᱟ 25 ᱤᱭᱩᱱᱤᱴ, ᱛᱟᱦᱞᱮ 25 ᱤᱭᱩᱱᱤᱴ ᱨᱮ 10 ᱤᱭᱩᱱᱤᱴ ᱦᱩᱭᱩᱜ ᱠᱟᱱᱟ ᱤᱝᱨᱮᱡᱤ ᱵᱳᱭ, ᱟᱨ 6 ᱤᱭᱩᱱᱤᱴ ᱦᱩᱭᱩᱜ ᱠᱟᱱᱟ ᱦᱤᱱᱫᱤ ᱵᱳᱭ, ᱛᱟᱦᱞᱮ ᱥᱟᱨᱮᱡᱚᱜ ᱠᱟᱱᱟ ᱛᱤᱱᱟᱹᱜ? 25 ᱠᱷᱚᱱᱟᱜ ᱡᱩᱫᱤ 16 ᱵᱚᱱ ᱢᱟᱭᱱᱟᱥᱟ, ᱛᱟᱦᱞᱮ ᱦᱩᱭᱩᱜ ᱠᱟᱱᱟ 25 ᱢᱟᱭᱱᱟᱥ 16 ᱢᱟᱱᱮ 9 ᱤᱭᱩᱱᱤᱴ, ᱛᱟᱦᱞᱮ 9 ᱤᱱᱴᱩ 800, ᱛᱟᱦᱞᱮ 8 ᱱᱟᱢ 72, ᱢᱟᱱᱮ ᱦᱩᱭᱩᱜ ᱠᱟᱱ ᱛᱟᱵᱚᱱᱟ 7,200 ᱴᱟ ᱦᱩᱭ ᱠᱚᱜ ᱜᱮᱭᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮᱱᱟᱜ ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱧᱟᱢ ᱠᱟᱱᱟ? ᱦᱮᱸ ᱜᱚᱝᱠᱮ, ᱵᱩᱡᱷᱟᱹᱣ ᱧᱟᱢ ᱠᱟᱱᱟ᱾ ᱟᱪᱪᱷᱟ᱾ আচ্ছা, নেক্সট কোশ্চেন ᱪᱮᱫ ᱢᱮᱱᱟᱜ ᱟᱠᱟᱫᱟ? যে কোনো দ্রব্যের মূল্য 15% বৃদ্ধি পেলে দ্রব্যটির বিক্রয় 20% কমে গেল, এর ফলে বিক্রয়ে কি প্রভাব পড়লো? 15%, 15% ᱢᱟᱱᱮ ᱛᱤᱱᱟᱹᱜ ᱵᱚᱱ ᱵᱟᱲᱟᱭᱟ? ᱟᱪᱪᱷᱟ, 15% ᱤᱭᱟᱹ 5% ᱥᱚᱢᱟᱱ ᱵᱚᱱ ᱵᱟᱲᱟᱭᱟ 1/20, ᱛᱟᱦᱞᱮ 15% ᱱᱚᱣᱟ ᱨᱮᱱᱟᱜ 3 ᱜᱩᱱ ᱢᱟᱱᱮ ᱦᱩᱭᱩᱜᱼᱟ 3/20᱾ 15% 3/20᱾ ᱟᱪᱪᱷᱟ, 20%, 20% ᱦᱩᱭᱩᱜ ᱠᱟᱱᱟ 1/5᱾ ᱪᱮᱫ ᱢᱮᱱᱫᱟᱭ? ᱡᱮ ᱯᱨᱚᱛᱷᱚᱢ ᱨᱮ 15% ᱵᱟᱲᱦᱟᱜ ᱠᱟᱱᱟ, 15% ᱵᱨᱤᱫᱽᱫᱷᱤ ᱢᱟᱱᱮ 20 ᱠᱷᱚᱱᱟᱜ ᱛᱤᱱᱟᱹᱜ ᱦᱩᱭᱩᱜ ᱠᱟᱱᱟ? 20 ᱠᱷᱚᱱᱟᱜ 23᱾ ᱮᱨᱯᱚᱨᱮ 20% ᱠᱚᱢᱮ ᱜᱮᱞ, 20% ᱡᱩᱫᱤ 5 ᱠᱷᱚᱱᱟᱜ 20% ᱠᱚᱢ, ᱢᱟᱱᱮ 5 ᱠᱷᱚᱱᱟᱜ ᱛᱤᱱᱟᱹᱜ ᱦᱩᱭᱩᱜ ᱠᱟᱱᱟ? 1 ᱠᱚᱢ ᱢᱟᱱᱮ ᱦᱩᱭᱩᱜ ᱠᱟᱱᱟ 4᱾ ᱛᱟᱦᱞᱮ 5 20 100, ᱟᱨ ᱱᱚᱛᱮ ᱛᱤᱱᱟᱹᱜ ᱦᱩᱭᱩᱜ ᱠᱟᱱᱟ? 23 ᱤᱱᱴᱩ 4, ᱢᱟᱱᱮ 92, ᱛᱟᱭ ᱛᱚ? ᱛᱟᱦᱞᱮ 100, ᱞᱟᱦᱟᱛᱮ ᱡᱩᱫᱤ 100 ᱴᱟᱠᱟ ᱤᱱᱠᱟᱢ ᱦᱩᱭᱩᱜ ᱠᱟᱱ ᱛᱟᱦᱮᱸᱱᱟ, ᱱᱤᱛᱚᱜ ᱛᱤᱱᱟᱹᱜ ᱦᱩᱭᱩᱜ ᱠᱟᱱᱟ? ᱢᱟᱛᱨᱚ 92 ᱜᱮ᱾ ᱛᱟᱦᱞᱮ ᱛᱤᱱᱟᱹᱜ ᱠᱚᱢᱚᱜ ᱠᱟᱱᱟ? 100 ᱨᱮ 8 ᱠᱚᱢᱚᱜ ᱠᱟᱱᱟ᱾ ᱛᱟᱦᱞᱮ 100 ᱨᱮ ᱡᱩᱫᱤ 8 ᱠᱚᱢᱚᱜᱼᱟ, ᱛᱟᱦᱞᱮ 8% ᱨᱮᱱᱟᱜ ᱠᱷᱚᱛᱤ ᱦᱩᱭᱩᱜ ᱠᱟᱱᱟ᱾ ᱛᱟᱦᱞᱮ ᱚᱯᱥᱮᱱ 100 ᱨᱮ ᱡᱟᱦᱟᱸ ᱛᱤᱱᱟᱹᱜ ᱠᱚᱢᱚᱜ ᱠᱟᱱᱟ ᱠᱤᱝᱵᱟ ᱵᱟᱲᱦᱟᱜ ᱠᱟᱱᱟ, ᱜᱮᱛᱚ ᱯᱟᱨᱥᱮᱱᱴᱮᱡᱽ᱾ ᱛᱟᱦᱞᱮ 100 ᱨᱮ ᱞᱟᱦᱟᱛᱮ ᱡᱩᱫᱤ 100 ᱴᱟᱠᱟ ᱨᱳᱡᱽᱜᱟᱨ ᱦᱩᱭᱩᱜ ᱠᱟᱱ ᱛᱟᱦᱮᱸᱫ, ᱱᱤᱛᱚᱜ 92 ᱜᱮ ᱦᱩᱭᱩᱜ ᱠᱟᱱᱟ᱾ ᱛᱟᱦᱞᱮ ᱛᱤᱱᱟᱹᱜ ᱞᱚᱥ ᱦᱩᱭᱩᱜ ᱠᱟᱱᱟ? 8 ᱨᱮᱱᱟᱜ ᱞᱚᱥ ᱦᱩᱭᱩᱜ ᱠᱟᱱᱟ᱾ ᱛᱟᱦᱞᱮ 100 ᱨᱮ ᱡᱟᱦᱟᱸ ᱛᱤᱱᱟᱹᱜ ᱞᱚᱥ, ᱚᱱᱟ ᱜᱮᱛᱚ ᱯᱟᱨᱥᱮᱱᱴᱮᱡᱽ᱾ ᱛᱟᱦᱞᱮ ᱵᱟᱝ ᱵᱚᱱ ᱢᱮᱱ ᱫᱟᱲᱮᱭᱟᱜᱼᱟ 100 ᱨᱮ 8 ᱴᱟᱠᱟ ᱨᱮᱱᱟᱜ ᱞᱚᱥ, ᱢᱟᱱᱮ 8% ᱨᱮᱱᱟᱜ ᱞᱚᱥ ᱦᱩᱭᱩᱜ ᱠᱟᱱᱟ᱾ ᱛᱟᱦᱞᱮ ᱚᱯᱥᱮᱱ ᱥᱤ ᱦᱩᱭᱩᱜ ᱠᱟᱱᱟ᱾ ᱴᱷᱤᱠ ᱜᱮᱭᱟ? ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱵᱩᱡᱷᱟᱹᱣ ᱠᱟᱱᱟ ᱜᱚᱝᱠᱮ᱾ নেক্সট ᱢᱮᱱᱟᱜ ᱟᱠᱟᱫᱟ ᱡᱮ কেরোসিনের মূল্য 30% বৃদ্ধি পাওয়ায় কোনো পরিবার কেরোসিনের ব্যবহার কমানো হলেও খরচ 4% বেড়ে গেল। ᱟᱪᱪᱷᱟ, ᱱᱚᱣᱟ ᱨᱮᱫᱚ ᱪᱮᱫ ᱢᱮᱱᱟᱜ ᱟᱠᱟᱫᱟ? ᱡᱮ ᱠᱷᱚᱨᱚᱪ ᱮᱢ ᱢᱮᱱᱟᱜ ᱟᱠᱟᱫᱟ, ᱠᱷᱚᱨᱚᱪ ᱵᱟᱲᱦᱟᱜ ᱠᱟᱱᱟ, ᱢᱮᱱᱫᱟ ᱵᱮᱵᱚᱦᱟᱨ ᱡᱩᱫᱤ ᱠᱚ ᱠᱚᱢ ᱟᱠᱟᱫᱟ, ᱛᱚᱵᱩ ᱪᱮᱫ ᱢᱮᱱᱫᱟ ᱠᱷᱚᱨᱚᱪ 4% ᱵᱟᱲᱦᱟᱜ ᱠᱟᱱᱟ᱾ 30%, 30% ᱢᱟᱱᱮ ᱦᱩᱭᱩᱜ ᱠᱟᱱᱟ 1 ᱵᱟᱭ, ᱥᱚᱨᱤ, 30% ᱥᱚᱢᱟᱱ 3 ᱵᱟᱭ 10, ᱟᱨ 4% ᱥᱚᱢᱟᱱ ᱛᱤᱱᱟᱹᱜ ᱦᱩᱭᱩᱜ ᱠᱟᱱᱟ? 4% ᱦᱩᱭᱩᱜ ᱠᱟᱱᱟ 1 ᱵᱟᱭ 25᱾ ᱟᱪᱪᱷᱟ, ᱱᱚᱣᱟ ᱫᱚ ᱢᱤᱫᱴᱮᱱ ᱡᱤᱱᱤᱥ ᱵᱚᱱ ᱠᱚᱨᱟᱣ ᱫᱟᱲᱮᱭᱟᱜᱼᱟ᱾ ᱱᱚᱣᱟ ᱫᱚ ᱪᱮᱫ ᱠᱟᱱᱟ? ᱠᱷᱚᱨᱚᱪ ᱠᱟᱱᱟ᱾ 4% ᱪᱮᱫ ᱢᱮᱱᱫᱟ? 4% ᱠᱷᱚᱨᱚᱪ ᱵᱟᱲᱦᱟᱣ ᱟᱠᱟᱱᱟ᱾ ᱛᱟᱦᱚᱞᱮ ᱱᱚᱝᱠᱟ ᱵᱚᱱ ᱠᱚᱨᱟᱣ ᱫᱟᱲᱮᱭᱟᱜᱼᱟ ᱡᱮ ᱠᱷᱚᱨᱚᱪ ᱵᱟᱲᱦᱟᱣ ᱟᱠᱟᱱᱟ, ᱛᱟᱦᱚᱞᱮ 25 ᱠᱷᱚᱱᱟᱜ ᱛᱤᱱᱟᱹᱜ ᱦᱩᱭᱩᱜ ᱠᱟᱱᱟ? 26᱾ ᱠᱷᱚᱨᱚᱪ ᱡᱩᱫᱤ 25 ᱴᱟᱠᱟ ᱦᱩᱭᱩᱜ ᱠᱟᱱ ᱛᱟᱦᱮᱱᱟ, ᱱᱤᱛᱚᱜ ᱠᱷᱚᱨᱚᱪ ᱦᱩᱭᱩᱜ ᱠᱟᱱᱟ 26 ᱴᱟᱠᱟ᱾ ᱴᱷᱤᱠ ᱜᱮᱭᱟ᱾ ᱟᱪᱪᱷᱟ, ᱛᱟᱦᱚᱞᱮ ᱪᱮᱫ ᱢᱮᱱᱫᱟᱭ ᱡᱮ ᱠᱮᱨᱳᱥᱤᱱᱮᱨ ᱵᱮᱵᱚᱦᱟᱨ, ᱟᱪᱪᱷᱟ, ᱛᱤᱱᱟᱹᱜ ᱫᱟᱢ ᱵᱟᱲᱦᱟᱣ ᱟᱠᱟᱱᱟ? ᱛᱤᱱᱟᱹᱜ? ᱞᱟᱦᱟᱛᱮ ᱡᱩᱫᱤ 10 ᱴᱟᱠᱟ ᱛᱟᱦᱮᱸ ᱠᱟᱱᱟ, ᱛᱟᱦᱞᱮ ᱱᱤᱛᱚᱜ ᱦᱩᱭ ᱠᱟᱱᱟ ᱛᱤᱱᱟᱹᱜ? ᱵᱟᱲᱦᱟᱣ ᱟᱠᱟᱱᱟ, 3 ᱵᱟᱲᱦᱟᱣ ᱟᱠᱟᱱᱟ᱾ ᱛᱟᱦᱚᱞᱮ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ 25 ᱴᱟᱠᱟ ᱠᱷᱚᱨᱚᱪᱚᱜ ᱠᱟᱱ ᱛᱟᱦᱮᱸᱫ, ᱱᱤᱛᱚᱜ 26 ᱴᱟᱠᱟ ᱠᱷᱚᱨᱚᱪᱚᱜ ᱠᱟᱱᱟ᱾ ᱞᱟᱦᱟᱛᱮ ᱫᱟᱢ ᱛᱟᱦᱮᱸ ᱠᱟᱱᱟ 10 ᱴᱟᱠᱟ, ᱱᱤᱛᱚᱜ ᱫᱟᱢ ᱦᱩᱭᱩᱜ ᱠᱟᱱᱟ ᱛᱤᱱᱟᱹᱜ? 13 ᱴᱟᱠᱟ᱾ ᱛᱟᱦᱚᱞᱮ ᱞᱟᱦᱟᱛᱮ ᱛᱤᱱᱟᱹᱜ ᱧᱟᱢᱚᱜ ᱠᱟᱱ ᱛᱟᱦᱮᱸᱫ? ᱞᱟᱦᱟᱛᱮ ᱠᱷᱚᱨᱚᱪ ᱦᱩᱭᱩᱜ ᱠᱟᱱᱟ 25 ᱴᱟᱠᱟ, ᱫᱟᱢ ᱛᱟᱦᱮᱸ ᱠᱟᱱᱟ 10 ᱴᱟᱠᱟ, ᱛᱟᱦᱞᱮ ᱯᱚᱨᱤᱢᱟᱱ ᱛᱤᱱᱟᱹᱜ ᱦᱩᱭᱩᱜ ᱠᱟᱱᱟ? 2.5 ᱞᱤᱴᱟᱨ᱾ ᱛᱟᱦᱚᱞᱮ ᱞᱟᱦᱟᱛᱮ ᱡᱩᱫᱤ 2.5 ᱞᱤᱴᱟᱨ ᱧᱟᱢᱚᱜ ᱠᱟᱱ ᱛᱟᱦᱮᱱᱟ, ᱛᱟᱦᱞᱮ ᱱᱤᱛᱚᱜ ᱫᱚ ᱛᱤᱱᱟᱹᱜ ᱞᱤᱴᱟᱨ ᱧᱟᱢᱚᱜ ᱠᱟᱱᱟ? 13 ᱫᱩᱜᱩᱱᱮ 26, ᱢᱟᱱᱮ ᱱᱤᱛᱚᱜ ᱫᱚ 2 ᱞᱤᱴᱟᱨ ᱜᱮ ᱧᱟᱢᱚᱜ ᱠᱟᱱᱟ᱾ ᱛᱟᱦᱞᱮ ᱞᱟᱦᱟᱛᱮ ᱡᱩᱫᱤ 2.5 ᱞᱤᱴᱟᱨ ᱧᱟᱢᱚᱜ ᱠᱟᱱ ᱛᱟᱦᱮᱱᱟ, ᱛᱟᱦᱞᱮ ᱱᱤᱛᱚᱜ ᱫᱚ ᱢᱟᱛᱨᱚ 2 ᱞᱤᱴᱟᱨ ᱜᱮ ᱧᱟᱢᱚᱜ ᱠᱟᱱᱟ᱾ ᱛᱟᱦᱞᱮ ᱱᱚᱜᱼᱚᱭ ᱡᱮ ᱵᱮᱵᱚᱦᱟᱨ ᱯᱚᱨᱤᱢᱟᱱ ᱛᱤᱱᱟᱹᱜ ᱠᱚᱢᱚᱜ ᱠᱟᱱᱟ? 0.5 ᱠᱚᱢ ᱟᱠᱟᱱᱟ᱾ ᱛᱤᱱᱟᱹᱜ ᱨᱮ? 0.5 ᱠᱚᱢ ᱟᱠᱟᱱᱟ 2.5 ᱨᱮ᱾ 0.5 ᱠᱚᱢ ᱟᱠᱟᱱᱟ ᱛᱤᱱᱟᱹᱜ? 2.5 ᱨᱮ᱾ ᱛᱟᱦᱞᱮ ᱯᱟᱨᱥᱮᱱᱴᱮᱡᱽ ᱠᱷᱟᱹᱛᱤᱨ ᱵᱚᱱ ᱪᱤᱠᱟᱹᱭᱟ? 100 ᱫᱤᱭᱮ ᱵᱚᱱ ᱜᱩᱱᱟ᱾ ᱛᱟᱦᱞᱮ ᱫᱚᱥᱚᱢᱤᱠ ᱠᱷᱚᱱ ᱫᱚᱥᱚᱢᱤᱠ ᱵᱚᱱ ᱛᱩᱞᱟᱹᱣ ᱫᱟᱲᱮᱭᱟᱜᱼᱟ᱾ 5 5 25, 5 1 5, 5 5 25, 5 20 100, ᱢᱟᱱᱮ ᱴᱳᱴᱟᱞ 20% ᱵᱮᱵᱚᱦᱟᱨ ᱛᱤᱱᱟᱹᱜ ᱠᱚ ᱠᱚᱢ ᱟᱠᱟᱫᱟ ᱠᱚ? 20% ᱠᱚ ᱠᱚᱢ ᱟᱠᱟᱫᱟ᱾ ᱵᱩᱡᱷᱟᱹᱣ ᱧᱟᱢ ᱮᱱᱟ ᱥᱮ ᱵᱟᱝ ᱥᱮ ᱛᱟᱵᱚᱱ ᱯᱮ ᱦᱟᱸᱜ? ᱜᱚᱝᱠᱮ, ᱚᱱᱟ 2.5 ᱫᱚ ᱪᱤᱠᱟᱹᱛᱮ ᱦᱮᱡ ᱮᱱᱟ? ᱟᱪᱪᱷᱟ, ᱪᱮᱫ ᱵᱚᱱ ᱧᱮᱞ ᱠᱮᱫᱟ ᱡᱮ 25%, ᱟᱪᱪᱷᱟ, 30% ᱟᱨ 4%᱾ 30% ᱫᱟᱢ ᱵᱟᱲᱦᱟᱣ ᱟᱠᱟᱱᱟ, ᱢᱟᱱᱮ 3/10᱾ ᱟᱨ 4% ᱠᱷᱚᱨᱚᱪ, 4% ᱢᱟᱱᱮ 1/25᱾ ᱱᱚᱝᱠᱟ ᱵᱚᱱ ᱧᱮᱞ ᱫᱟᱲᱮᱭᱟᱜᱼᱟ ᱡᱮ ᱥᱟᱵ ᱢᱮ ᱫᱟᱢ ᱢᱮᱱᱟᱜ ᱟᱠᱟᱫᱟ ᱛᱤᱱᱟᱹᱜ? ᱫᱟᱢ ᱦᱩᱭᱩᱜ ᱠᱟᱱᱟ 10 ᱠᱷᱚᱱᱟᱜ 13 ᱦᱩᱭ ᱟᱠᱟᱱᱟ᱾ ᱯᱚᱨᱤᱢᱟᱱ ᱫᱚ ᱵᱟᱲᱟᱭ ᱵᱟᱹᱱᱩᱜ ᱟᱠᱟᱫ ᱛᱟᱵᱚᱱᱟ, ᱛᱤᱱᱟᱹᱜ ᱠᱚ ᱵᱟᱲᱦᱟᱣ ᱟᱠᱟᱫᱟ ᱥᱮ ᱠᱚ ᱠᱚᱢ ᱟᱠᱟᱫᱟ ᱠᱚ᱾ ᱛᱟᱦᱞᱮ ᱫᱟᱢ 10 ᱴᱟᱠᱟ ᱠᱷᱚᱱᱟᱜ 13 ᱴᱟᱠᱟ ᱦᱩᱭ ᱟᱠᱟᱱᱟ᱾ ᱯᱚᱨᱤᱢᱟᱱ ᱱᱚᱰᱮ ᱵᱟᱲᱟᱭ ᱵᱟᱹᱱᱩᱜ ᱟᱠᱟᱫ ᱛᱟᱵᱚᱱᱟ ᱛᱤᱱᱟᱹᱜ ᱢᱮᱱᱟᱜ ᱟᱠᱟᱫᱟ᱾ ᱛᱟᱦᱚᱞᱮ ᱠᱷᱚᱨᱚᱪ ᱛᱤᱱᱟᱹᱜ ᱢᱮᱱᱟᱜ ᱟᱠᱟᱫᱟ? 25 ᱠᱷᱚᱱᱟᱜ 26 ᱦᱩᱭᱩᱜ ᱠᱟᱱᱟ᱾ ᱞᱟᱦᱟᱛᱮ ᱡᱩᱫᱤ 25 ᱴᱟᱠᱟ ᱠᱷᱚᱨᱚᱪᱚᱜ ᱠᱟᱱ ᱛᱟᱦᱮᱸᱫ, ᱱᱤᱛᱚᱜ 26 ᱴᱟᱠᱟ ᱠᱷᱚᱨᱚᱪᱚᱜ ᱠᱟᱱᱟ᱾ ᱛᱟᱦᱚᱞᱮ ᱱᱚᱜᱼᱚᱭ ᱞᱟᱝ ᱡᱮ ᱫᱟᱢ ᱤᱱᱴᱩ ᱯᱚᱨᱤᱢᱟᱱ, ᱛᱚᱵᱮ ᱛᱚ ᱫᱟᱢ ᱟᱨ ᱯᱚᱨᱤᱢᱟᱱ, ᱛᱚᱵᱮ ᱛᱚ ᱠᱷᱚᱨᱚᱪ ᱦᱩᱭᱩᱜᱼᱟ᱾ ᱫᱟᱢ ᱤᱱᱴᱩ ᱯᱚᱨᱤᱢᱟᱱ, ᱛᱚᱵᱮ ᱛᱚ ᱠᱷᱚᱨᱚᱪ ᱦᱩᱭᱩᱜᱼᱟ᱾ ᱦᱮᱸ ᱥᱮ ᱵᱟᱝ? ᱡᱮ ᱛᱤᱱᱟᱹᱜ ᱨᱮᱴ ᱛᱟᱦᱮᱸ ᱠᱟᱱᱟ? ᱥᱟᱵ ᱢᱮ, ᱨᱮᱴ ᱞᱟᱦᱟᱛᱮ 10 ᱴᱟᱠᱟ ᱛᱟᱦᱮᱸ ᱠᱟᱱᱟ, ᱡᱮ 10 ᱴᱟᱠᱟ ᱯᱨᱚᱛᱤ ᱞᱤᱴᱟᱨ ᱛᱟᱦᱮᱸ ᱠᱟᱱᱟ, 10 ᱴᱟᱠᱟ ᱯᱨᱚᱛᱤ ᱞᱤᱴᱟᱨ ᱛᱟᱦᱮᱸ ᱠᱟᱱᱟ, ᱠᱷᱚᱨᱚᱪ ᱦᱩᱭᱩᱜ ᱠᱟᱱ ᱛᱟᱦᱮᱱᱟ 25 ᱴᱟᱠᱟ᱾ ᱛᱟᱦᱚᱞᱮ ᱯᱚᱨᱤᱢᱟᱱ ᱛᱤᱱᱟᱹᱜ ᱦᱩᱭᱩᱜᱼᱟ? ᱱᱚᱜᱼᱚᱭ ᱞᱟᱝ ᱡᱮ 10 ᱴᱟᱠᱟ ᱯᱨᱚᱛᱤ ᱞᱤᱴᱟᱨ ᱛᱟᱦᱮᱸ ᱠᱟᱱᱟ, ᱟᱨ ᱠᱷᱚᱨᱚᱪ ᱦᱩᱭᱩᱜ ᱠᱟᱱᱟ ᱛᱤᱱᱟᱹᱜ? 25 ᱴᱟᱠᱟ᱾ ᱛᱟᱦᱞᱮ ᱯᱚᱨᱤᱢᱟᱱ ᱡᱚᱠᱷᱚᱱ ᱵᱚᱱ ᱩᱰᱩᱠᱟ, ᱛᱟᱦᱞᱮ 25 ᱵᱟᱭ 10, ᱴᱷᱤᱠ ᱛᱚ? ᱱᱤᱛᱚᱜ ᱫᱟᱢ ᱦᱩᱭ ᱠᱟᱱᱟ 13 ᱴᱟᱠᱟ ᱯᱨᱚᱛᱤ ᱞᱤᱴᱟᱨ, ᱟᱨ 13 ᱴᱟᱠᱟ ᱯᱨᱚᱛᱤ ᱞᱤᱴᱟᱨ ᱠᱷᱚᱨᱚᱪ ᱦᱩᱭᱩᱜ ᱠᱟᱱᱟ ᱛᱤᱱᱟᱹᱜ? 26 ᱴᱟᱠᱟ᱾ ᱛᱟᱦᱞᱮ ᱯᱚᱨᱤᱢᱟᱱ ᱛᱤᱱᱟᱹᱜ ᱦᱩᱭᱩᱜ ᱠᱟᱱᱟ? ᱡᱮ 26 ᱵᱟᱭ 13, ᱢᱟᱱᱮ ᱱᱤᱛᱚᱜ 2 ᱞᱤᱴᱟᱨ ᱧᱟᱢᱚᱜ ᱠᱟᱱᱟ᱾ ᱛᱟᱦᱞᱮ 25, ᱱᱚᱜᱼᱚᱭ ᱞᱟᱝ ᱡᱮ 25 ᱵᱟᱭ 10, 25 ᱵᱟᱭ 10, ᱢᱟᱱᱮ ᱮᱠᱮᱨ ᱯᱚᱨᱮ ᱡᱟᱦᱟᱸ ᱛᱤᱱᱟᱹᱜ ᱜᱮ ᱡᱤᱨᱳ ᱛᱟᱦᱮᱱᱟ, ᱪᱮᱫ ᱵᱚᱱ ᱢᱮᱱ ᱮᱫᱟ? ᱮᱠᱮᱨ ᱯᱚᱨᱮ ᱡᱟᱦᱟᱸ ᱛᱤᱱᱟᱹᱜ ᱡᱤᱨᱳ ᱛᱟᱦᱮᱱᱟ, ᱤᱱᱟᱹᱜ ᱜᱷᱚᱨ ᱯᱚᱨᱮ ᱫᱚᱥᱚᱢᱤᱠ ᱵᱚᱱ ᱵᱟᱹᱭᱥᱟᱣᱟ ᱨᱟᱭᱤᱴ ᱥᱟᱭᱤᱰ ᱠᱷᱚᱱᱟᱜ᱾ ᱛᱟᱦᱞᱮ ᱮᱠᱮᱨ ᱯᱚᱨᱮ ᱮᱠᱴᱟ ᱡᱤᱨᱳ ᱢᱮᱱᱟᱜᱼᱟ, ᱛᱟᱦᱞᱮ ᱛᱤᱱᱟᱹᱜ ᱦᱩᱭᱩᱜ ᱠᱟᱱᱟ? 2.5᱾ ᱛᱟᱦᱞᱮ ᱞᱟᱦᱟᱛᱮ ᱡᱩᱫᱤ 2.5 ᱞᱤᱴᱟᱨ ᱧᱟᱢᱚᱜ ᱠᱟᱱ ᱛᱟᱦᱮᱱᱟ, ᱱᱤᱛᱚᱜ ᱚᱱᱟ ᱡᱟᱭᱜᱟ ᱨᱮ ᱛᱤᱱᱟᱹᱜ ᱞᱤᱴᱟᱨ ᱧᱟᱢᱚᱜ ᱠᱟᱱᱟ? ᱢᱟᱛᱨᱚ 2 ᱞᱤᱴᱟᱨ ᱜᱮ ᱧᱟᱢᱚᱜ ᱠᱟᱱᱟ᱾ ᱛᱟᱦᱞᱮ ᱛᱤᱱᱟᱹᱜ ᱠᱚᱢ ᱧᱟᱢᱚᱜ ᱠᱟᱱᱟ? ᱟᱨ ᱛᱤᱱᱟᱹᱜ ᱠᱷᱚᱨᱚᱪ ᱠᱚ ᱠᱚᱢ, ᱢᱟᱱᱮ ᱛᱤᱱᱟᱹᱜ ᱵᱮᱵᱚᱦᱟᱨ ᱠᱚ ᱠᱚᱢ ᱟᱠᱟᱫᱟ ᱠᱚ? 0.5 ᱞᱤᱴᱟᱨ ᱨᱮᱱᱟᱜ ᱠᱚ ᱠᱚᱢ ᱟᱠᱟᱫᱟ ᱠᱚ ᱛᱤᱱᱟᱹᱜ ᱨᱮ? ᱡᱮ 2.5 ᱨᱮ᱾ ᱛᱟᱦᱞᱮ 0.5 ᱞᱤᱴᱟᱨ ᱛᱤᱱᱟᱹᱜ ᱨᱮ? 2.5 ᱞᱤᱴᱟᱨ ᱨᱮ᱾ ᱛᱟᱦᱞᱮ ᱯᱟᱨᱥᱮᱱᱴᱮᱡᱽ ᱠᱟᱛᱮ 100 ᱫᱤᱭᱮ ᱵᱚᱱ ᱜᱩᱱᱟ᱾ ᱛᱟᱦᱞᱮ 5 20 100, ᱥᱚᱨᱤ, 5 5 25, ᱛᱤᱱᱟᱹᱜ ᱦᱩᱭᱩᱜ ᱠᱟᱱᱟ? 5᱾ ᱛᱟᱦᱞᱮ 5 20, ᱢᱟᱱᱮ ᱦᱩᱭᱩᱜ ᱠᱟᱱ ᱛᱟᱵᱚᱱᱟ 20%᱾ ᱵᱩᱡᱷᱟᱹᱣ ᱧᱟᱢ ᱠᱟᱱᱟ? ᱦᱮᱸ᱾ ᱛᱟᱦᱞᱮ ᱚᱯᱥᱮᱱ ᱰᱤ ᱦᱩᱭᱩᱜ ᱠᱟᱱᱟ, ᱴᱷᱤᱠ ᱜᱮᱭᱟ᱾ নেক্সট ᱢᱮᱱᱟᱜ ᱟᱠᱟᱫᱟ ᱡᱮ এক ব্যক্তি তার বেতনের 15% কর দেওয়ার পর বাকি টাকার 95% খরচ করেন, তার হাতে 114 টাকা থাকলে মোট বেতন কত? ᱪᱮᱫ ᱢᱮᱱᱫᱟ ᱡᱮ এক ব্যক্তি তার বেতনের 5% কর দেওয়ার পর বাকি টাকার 95% খরচ করেন। ᱟᱪᱪᱷᱟ, 5% ᱥᱚᱢᱟᱱ ᱛᱤᱱᱟᱹᱜ ᱵᱚᱱ ᱵᱟᱲᱟᱭᱟ? 5% ᱢᱟᱱᱮ ᱦᱩᱭᱩᱜ ᱠᱟᱱᱟ 1/20᱾ 95%, 95%, ᱦᱮᱸ ᱪᱚ, 95% ᱤᱭᱟᱹ, ᱡᱩᱫᱤ ᱵᱚᱱ ᱠᱟᱴᱟᱠᱟᱴᱤᱭᱟ, ᱛᱟᱦᱞᱮ 19 ᱵᱟᱭ 5, 19 95, ᱛᱟᱦᱞᱮ 19/20 ᱦᱩᱭᱩᱜᱼᱟ᱾ ᱛᱟᱦᱞᱮ ᱱᱚᱝᱠᱟᱱ ᱠᱷᱮᱛᱨᱮ ᱨᱮᱫᱚ ᱵᱚᱱ ᱪᱤᱠᱟᱹᱭᱟ ᱡᱮ ᱱᱚᱜᱼᱚᱭ ᱡᱮ ᱞᱟᱛᱟᱨ ᱨᱮ ᱡᱟᱦᱟᱸ ᱢᱮᱱᱟᱜ ᱟᱠᱟᱫᱟ 20 ᱟᱨ 20, ᱛᱟᱦᱞᱮ 20 ᱟᱨ 20 ᱵᱚᱱ ᱜᱩᱱ ᱠᱟᱜᱼᱟ, ᱢᱟᱱᱮ 20 20 ᱛᱤᱱᱟᱹᱜ ᱦᱩᱭᱩᱜ ᱠᱟᱱᱟ? 400᱾ ᱛᱟᱦᱞᱮ ᱴᱳᱴᱟᱞ ᱵᱮᱛᱚᱱ ᱵᱚᱱ ᱥᱟᱵᱟ ᱛᱤᱱᱟᱹᱜ? 400᱾ ᱛᱟᱦᱞᱮ 400 ᱨᱮᱱᱟᱜ 5% ᱡᱩᱫᱤ ᱠᱚᱨ ᱮ ᱮᱢᱟ, ᱛᱟᱦᱞᱮ 400 ᱨᱮᱱᱟᱜ 5% ᱠᱚᱨ ᱢᱟᱱᱮ ᱦᱩᱭᱩᱜ ᱠᱟᱱᱟ, 400 ᱨᱮᱱᱟᱜ 5% ᱢᱟᱱᱮ 1/20, ᱛᱟᱦᱞᱮ 1/20, ᱛᱟᱦᱞᱮ 20 ᱴᱟᱠᱟ ᱠᱚᱨ ᱮ ᱮᱢ ᱮᱫᱟ᱾ 20 ᱴᱟᱠᱟ, ᱡᱩᱫᱤ ᱴᱳᱴᱟᱞ ᱟᱭ ᱡᱩᱫᱤ 400 ᱴᱟᱠᱟ ᱦᱩᱭᱩᱜᱼᱟ, ᱛᱟᱦᱞᱮ 20 ᱴᱟᱠᱟ ᱠᱚᱨ ᱮ ᱮᱢ ᱮᱫᱟ᱾ ᱮᱨᱯᱚᱨᱮ ᱵᱟᱠᱤ ᱴᱟᱠᱟ, ᱛᱟᱦᱞᱮ ᱵᱟᱠᱤ ᱛᱤᱱᱟᱹᱜ ᱥᱟᱨᱮᱡᱚᱜ ᱠᱟᱱᱟ? 400 ᱨᱮ ᱡᱩᱫᱤ 20 ᱴᱟᱠᱟ ᱠᱚᱨ ᱮ ᱮᱢᱟ, ᱛᱟᱦᱞᱮ ᱵᱟᱠᱤ ᱥᱟᱨᱮᱡᱚᱜ ᱠᱟᱱᱟ ᱛᱤᱱᱟᱹᱜ? 380 ᱴᱟᱠᱟ᱾ ᱛᱟᱦᱞᱮ 380 ᱨᱮᱱᱟᱜ 95% ᱮ ᱠᱷᱚᱨᱚᱪ ᱮᱫᱟ, ᱛᱟᱦᱞᱮ 380 ᱨᱮᱱᱟᱜ 95% ᱢᱟᱱᱮ ᱦᱩᱭᱩᱜ ᱠᱟᱱᱟ ᱛᱤᱱᱟᱹᱜ? 9 ᱵᱟᱭ, ᱟᱪᱪᱷᱟ, 95% ᱮ ᱠᱷᱚᱨᱚᱪ ᱮᱫᱟ, ᱠᱤᱝᱵᱟ ᱡᱩᱫᱤ ᱵᱚᱱ ᱢᱮᱱᱟ 95% ᱡᱮᱦᱮᱛᱩ ᱠᱷᱚᱨᱚᱪ ᱮᱫᱟ, ᱛᱟᱦᱞᱮ ᱥᱚᱧᱪᱚᱭ ᱫᱟᱭ ᱛᱤᱱᱟᱹᱜ? 95% ᱵᱟᱝ ᱩᱰᱩᱠ ᱠᱟᱛᱮ ᱡᱩᱫᱤ ᱵᱚᱱ ᱧᱮᱞᱟ, 95% ᱮ ᱠᱷᱚᱨᱚᱪ ᱮᱫᱟ, 95% ᱮ ᱠᱷᱚᱨᱚᱪ ᱮᱫᱟ, ᱛᱟᱦᱞᱮ ᱥᱚᱧᱪᱚᱭ ᱛᱟᱦᱮᱱ ᱠᱟᱱ ᱛᱟᱭᱟ ᱛᱤᱱᱟᱹᱜ? 5%᱾ 5% ᱢᱟᱱᱮ ᱦᱩᱭᱩᱜ ᱠᱟᱱᱟ 1/20᱾ ᱛᱟᱦᱚᱞᱮ 0 0 ᱠᱮᱱᱥᱮᱞ, 19 ᱫᱩᱜᱩᱱᱮ 38᱾ ᱛᱟᱦᱞᱮ ᱡᱮᱦᱮᱛᱩ 95% ᱮ ᱠᱷᱚᱨᱚᱪᱟ, ᱛᱟᱦᱞᱮ ᱥᱟᱨᱮᱡᱚᱜ ᱠᱟᱱᱟ ᱛᱤᱱᱟᱹᱜ? 19 ᱤᱭᱩᱱᱤᱴ᱾ ᱛᱟᱦᱞᱮ 19 ᱤᱭᱩᱱᱤᱴ ᱡᱟᱭᱜᱟ ᱨᱮ ᱱᱚᱰᱮ ᱛᱤᱱᱟᱹᱜ ᱢᱮᱱᱟᱜ ᱟᱠᱟᱫᱟ, ᱛᱤᱱᱟᱹᱜ ᱥᱟᱨᱮᱡ ᱮ ᱠᱟᱱᱟ? 114᱾ ᱛᱟᱦᱞᱮ 19 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 114 ᱴᱟᱠᱟ ᱥᱟᱨᱮᱡ ᱠᱟᱱᱟ᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 19 ᱤᱭᱩᱱᱤᱴ ᱦᱩᱭᱩᱜ ᱠᱟᱱᱟ 114᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱛᱟᱦᱞᱮ ᱛᱤᱱᱟᱹᱜ ᱦᱩᱭᱩᱜ ᱠᱟᱱᱟ? 6 ᱴᱟᱠᱟ ᱨᱮᱱᱟᱜ ᱥᱚᱢᱟᱱ, ᱢᱟᱱᱮ 6 19 114 ᱛᱚ᱾ ᱛᱟᱦᱞᱮ ᱥᱟᱵ ᱠᱟᱫᱟ ᱵᱚᱱ ᱴᱳᱴᱟᱞ ᱛᱤᱱᱟᱹᱜ? 400 ᱤᱭᱩᱱᱤᱴ᱾ ᱛᱟᱦᱞᱮ 400 ᱤᱱᱴᱩ 6, ᱢᱟᱱᱮ 4 6 24, ᱢᱟᱱᱮ 200, ᱥᱚᱨᱤ, 2400 ᱴᱟᱠᱟ᱾ ᱛᱟᱦᱞᱮ ᱢᱳᱴ ᱵᱮᱛᱚᱱ ᱛᱤᱱᱟᱹᱜ ᱦᱩᱭᱩᱜ ᱠᱟᱱᱟ? 2400 ᱴᱟᱠᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ᱾ ᱵᱩᱡᱷᱟᱹᱣ ᱠᱟᱱᱟ ᱜᱚᱝᱠᱮ᱾ ᱟᱪᱪᱷᱟ᱾ ᱢᱮᱱᱫᱟᱭ, ᱮᱠ ᱵᱮᱠᱛᱤᱨ ᱵᱚᱨᱛᱚᱢᱟᱱ ᱵᱮᱛᱚᱱ 10,000 ᱴᱟᱠᱟ, ᱯᱚᱨ ᱯᱚᱨ 3 ᱵᱚᱪᱷᱚᱨ ᱡᱚᱛᱷᱟᱠᱨᱚᱢᱮ 10%, 20% ᱮᱵᱚᱝ 30% ᱵᱨᱤᱫᱫᱷᱤᱨ ᱯᱷᱚᱞᱮ 3 ᱵᱚᱪᱷᱚᱨ ᱯᱚᱨ ᱵᱮᱛᱚᱱ ᱠᱚᱛᱚ ᱴᱟᱠᱟ ᱦᱚᱵᱮ? 10%, 20% ᱟᱨ 30%᱾ 10% 1/10, 20% ᱦᱩᱭᱩᱜ ᱠᱟᱱᱟ 1/5, 30% ᱦᱩᱭᱩᱜ ᱠᱟᱱᱟ 3/10᱾ ᱛᱟᱦᱞᱮ ᱯᱨᱚᱛᱛᱮᱠ ᱵᱚᱪᱷᱚᱨ ᱪᱮᱫ ᱢᱮᱱᱫᱟᱭ, 3 ᱵᱚᱪᱷᱚᱨ ᱡᱚᱛᱷᱟᱠᱨᱚᱢᱮ 10%, 20%, 30% ᱵᱨᱤᱫᱽᱫᱷᱤᱨ ᱯᱷᱚᱞᱮ᱾ ᱛᱟᱦᱞᱮ 10 ᱠᱷᱚᱱᱟᱜ 11 ᱦᱩᱭ ᱠᱟᱱᱟ, ᱫᱤᱛᱤᱭᱚ ᱵᱚᱪᱷᱚᱨ 5 ᱠᱷᱚᱱᱟᱜ 6 ᱦᱩᱭᱩᱜ ᱠᱟᱱᱟ, ᱛᱨᱤᱛᱤᱭᱚ ᱵᱚᱪᱷᱚᱨ ᱛᱤᱱᱟᱹᱜ ᱦᱩᱭᱩᱜ ᱠᱟᱱᱟ, 10 ᱠᱷᱚᱱᱟᱜ 13᱾ ᱛᱟᱦᱞᱮ ᱛᱤᱱᱟᱹᱜ ᱦᱩᱭᱩᱜ ᱠᱟᱱᱟ? 5 ᱴᱩ 100 ᱢᱟᱱᱮ 500᱾ 66, ᱢᱟᱱᱮ 13᱾ 6 13 78, 8, 6 13 78, ᱜᱩᱱ ᱞᱮᱠᱷᱟᱱ ᱵᱚ ᱛᱤᱱᱟᱹᱜ ᱦᱩᱭᱩᱜ ᱠᱟᱱᱟ? 858᱾ ᱢᱟᱱᱮ 6 11 66, ᱢᱟᱱᱮ 13, 78, 78 ᱟᱨᱟᱢᱵᱷᱚ᱾ ᱴᱷᱤᱠ ᱜᱮᱭᱟ᱾ ᱛᱟᱦᱚᱞᱮ 5 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱠᱟᱫᱟ ᱵᱚᱨᱛᱚᱢᱟᱱ ᱵᱮᱛᱚᱱ? ᱵᱚᱨᱛᱚᱢᱟᱱ ᱵᱮᱛᱚᱱ ᱦᱩᱭᱩᱜ ᱠᱟᱱᱟ, ᱵᱚᱨᱛᱚᱢᱟᱱ ᱵᱮᱛᱚᱱ ᱢᱮᱱᱟᱜ ᱟᱠᱟᱫᱟ 10,000᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱮᱠ ᱮᱠ ᱤᱭᱩᱱᱤᱴ ᱦᱩᱭᱩᱜ ᱛᱟᱵᱚᱱᱟ 10,000 ᱵᱟᱭ 500, 0 0 ᱠᱮᱱᱥᱮᱞ, 0 0 ᱠᱮᱱᱥᱮᱞ, 5, 20, 100᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 20 ᱴᱟᱠᱟ ᱨᱮᱱᱟᱜ ᱥᱚᱢᱟᱱ᱾ ᱛᱟᱦᱞᱮ ᱤᱱᱟᱹ ᱤᱱᱴᱩ 20᱾ ᱛᱟᱦᱞᱮ 0, 8 ᱫᱩᱜᱩᱱᱟ 16, ᱛᱟᱦᱞᱮ 6 0 ᱡᱟᱦᱟᱸ ᱨᱮᱜᱮ ᱢᱮᱱᱟᱜ ᱟᱠᱟᱫᱟ᱾ ᱡᱮᱢᱚᱱ ᱯᱨᱚᱛᱛᱮᱠᱴᱟ ᱨᱮᱜᱮ ᱡᱩᱫᱤ ᱚᱯᱥᱮᱱ ᱵᱚᱱ ᱧᱮᱞᱟ ᱡᱮ ᱵᱟᱨᱭᱟ ᱠᱟᱛᱮ 0 ᱢᱮᱱᱟᱜ ᱟᱠᱟᱫᱟ, ᱛᱟᱦᱞᱮ ᱢᱤᱫᱴᱮᱱ ᱜᱮ ᱚᱯᱥᱮᱱ ᱦᱩᱭᱩᱜ ᱠᱟᱱᱟ ᱡᱟᱦᱟᱸ ᱨᱮᱫᱚ 6 0 ᱦᱤᱡᱩᱜ ᱠᱟᱱᱟ, ᱛᱟᱦᱞᱮ ᱯᱩᱨᱟᱹᱴᱟ ᱵᱟᱝ ᱜᱩᱱ ᱠᱟᱛᱮ ᱚᱯᱥᱮᱱ C ᱜᱮ ᱦᱩᱭᱩᱜ ᱛᱟᱵᱚᱱᱟ ᱥᱚᱴᱷᱤᱠ ᱟᱱᱥᱟᱨ᱾ ᱛᱟᱦᱞᱮ ᱯᱩᱨᱟᱹᱴᱟ ᱫᱚ ᱵᱟᱝ ᱵᱚᱱ ᱜᱩᱱᱟ, ᱛᱟᱦᱞᱮ ᱛᱤᱱᱟᱹᱜ ᱦᱩᱭᱩᱜ ᱠᱟᱱᱟ? ᱡᱟᱦᱟᱸᱴᱟᱜ ᱨᱮᱜᱮ ᱵᱚᱱ ᱧᱮᱞ ᱮᱫᱟ ᱡᱮ 0 6 ᱢᱮᱱᱟᱜ ᱟᱠᱟᱫᱟ, ᱢᱤᱫᱴᱮᱱ ᱚᱯᱥᱮᱱ ᱛᱤᱱᱟᱹᱜ ᱛᱤᱸᱜᱩ ᱠᱟᱱᱟ? 0 6᱾ ᱛᱟᱦᱞᱮ ᱯᱩᱨᱟᱹᱴᱟ ᱫᱚ ᱵᱟᱝ ᱜᱩᱱ ᱠᱟᱛᱮ ᱡᱟᱦᱟᱸ ᱨᱮᱜᱮ ᱵᱚᱱ ᱧᱮᱞ ᱡᱮ 6 0 ᱞᱟᱥᱴ ᱨᱮ ᱢᱮᱱᱟᱜ ᱟᱠᱟᱫᱟ, ᱚᱱᱟ ᱜᱮ ᱟᱱᱥᱟᱨ ᱦᱩᱭᱩᱜᱼᱟ᱾ ᱛᱟᱦᱞᱮ ᱚᱯᱥᱮᱱ C ᱦᱩᱭᱩᱜ ᱛᱟᱵᱚᱱᱟ ᱠᱟᱨᱮᱠᱴ ᱟᱱᱥᱟᱨ᱾ ᱵᱩᱡᱷᱟᱹᱣ ᱧᱟᱢ ᱥᱮ ᱵᱟᱝ ᱞᱟᱹᱭ ᱛᱟᱵᱚᱱ ᱢᱮ᱾ ᱵᱩᱡᱷᱟᱹᱣ ᱧᱟᱢ ᱠᱟᱱᱟ ᱟᱥᱟ ᱠᱚᱨᱮ? ᱦᱮᱸ, ᱵᱩᱡᱷᱟᱹᱣ ᱧᱟᱢ ᱠᱟᱱᱟ᱾ ᱦᱮᱞᱳ, ᱟᱸᱡᱚᱢᱚᱜ ᱠᱟᱱᱟ? ᱦᱮᱸ ᱜᱚᱝᱠᱮ, ᱟᱸᱡᱚᱢᱚᱜ ᱠᱟᱱᱟ᱾ ᱱᱮᱴᱣᱟᱨᱠ ᱰᱤᱥᱴᱟᱨᱵ ᱮᱫᱟ ᱱᱟᱥᱮ᱾ ᱟᱪᱪᱷᱟ, 32 ᱱᱟᱢᱵᱟᱨ ᱵᱚᱱ ᱠᱚᱨᱟᱣᱮᱫ ᱛᱟᱦᱮᱱᱟ᱾ ᱥᱮ ᱢᱮᱱᱫᱟ, ᱮᱠᱴᱤ ᱜᱟᱲᱤᱨ ᱫᱟᱢ ᱯᱚᱨ ᱯᱚᱨ 3 ᱵᱚᱪᱷᱚᱨ ᱡᱚᱛᱷᱟᱠᱨᱚᱢᱮ 10%, 20%, 30% ᱦᱨᱟᱥ᱾ ᱛᱟᱦᱞᱮ ᱯᱨᱚᱛᱷᱚᱢ ᱵᱚᱪᱷᱚᱨ ᱡᱩᱫᱤ 10 ᱦᱩᱭᱩᱜᱼᱟ, ᱛᱟᱦᱞᱮ ᱫᱤᱛᱤᱭᱚ ᱵᱚᱪᱷᱚᱨ, ᱢᱟᱱᱮ ᱯᱨᱚᱛᱷᱚᱢ ᱵᱚᱪᱷᱚᱨ 10% ᱦᱨᱟᱥ, ᱢᱟᱱᱮ 10 ᱠᱷᱚᱱᱟᱜ, 10 ᱨᱮᱱᱟᱜ 10% ᱢᱟᱱᱮ 1 ᱠᱚᱢᱚᱜ ᱠᱟᱱᱟ, ᱛᱟᱦᱞᱮ 10 ᱠᱷᱚᱱᱟᱜ 9᱾ ᱫᱤᱛᱤᱭᱚ ᱵᱚᱪᱷᱚᱨ ᱪᱮᱫ ᱢᱮᱱᱫᱟ? 5 ᱠᱷᱚᱱᱟᱜ, 5 ᱨᱮᱱᱟᱜ 20% ᱢᱟᱱᱮ 1 ᱠᱚᱢᱚᱜ ᱠᱟᱱᱟ, 5 ᱠᱷᱚᱱᱟᱜ 4᱾ ᱛᱟᱦᱞᱮ 30% ᱢᱟᱱᱮ 10 ᱠᱷᱚᱱᱟᱜ ᱛᱤᱱᱟᱹᱜ ᱦᱩᱭᱩᱜᱼᱟ? 3 ᱠᱚᱢ, ᱢᱟᱱᱮ ᱦᱩᱭᱩᱜ ᱠᱟᱱᱟ 7᱾ ᱜᱩᱱ ᱠᱟᱛᱮ ᱡᱩᱫᱤ ᱵᱚᱱ ᱧᱮᱞᱟ, ᱛᱟᱦᱞᱮ ᱛᱤᱱᱟᱹᱜ ᱦᱩᱭᱩᱜ ᱠᱟᱱᱟ? 500, ᱟᱨ ᱱᱚᱛᱮ 7᱾ 63, 63 ᱤᱱᱴᱩ 4, 4 ᱛᱤᱱᱟᱹᱜ 12, 2, 4 6 24, 1 25, 252᱾ ᱟᱪᱪᱷᱟ, ᱪᱮᱫ ᱢᱮᱱᱫᱟᱭ? ᱦᱨᱟᱥᱮᱨ ᱯᱚᱨ ᱛᱤᱱᱟᱹᱜ ᱢᱮᱱᱟᱜ ᱟᱠᱟᱫᱟ? ᱛᱟᱦᱞᱮ ᱞᱟᱦᱟᱛᱮ ᱡᱩᱫᱤ 500 ᱛᱟᱦᱮᱸ ᱠᱟᱱᱟ, ᱱᱤᱛᱚᱜ ᱛᱤᱱᱟᱹᱜ ᱦᱩᱭᱩᱜ ᱠᱟᱱᱟ? 252᱾ ᱛᱟᱦᱞᱮ 252 ᱡᱟᱭᱜᱟ ᱨᱮ ᱛᱤᱱᱟᱹᱜ ᱢᱮᱱᱟᱜ ᱟᱠᱟᱫᱟ, ᱛᱤᱱᱟᱹᱜ ᱦᱩᱭ ᱠᱟᱱᱟ? ᱱᱚᱰᱮ ᱢᱮᱱᱫᱟᱭ ᱡᱮ 252 ᱡᱟᱭᱜᱟ ᱨᱮ ᱢᱮᱱᱟᱜ ᱟᱠᱟᱫᱟ 5000, ᱥᱚᱨᱤ, 50 ᱨᱮ ᱢᱮᱱᱟᱜ ᱟᱠᱟᱫᱟ ᱡᱮ 504000᱾ ᱛᱟᱦᱞᱮ ᱪᱮᱫ ᱢᱮᱱᱫᱟ ᱡᱮ ᱞᱟᱦᱟᱛᱮ ᱯᱨᱚᱛᱷᱚᱢ ᱨᱮ ᱜᱟᱹᱲᱤ ᱫᱟᱢ ᱡᱩᱫᱤ 500 ᱛᱟᱦᱮᱸ ᱠᱟᱱᱟ, ᱛᱟᱦᱞᱮ ᱱᱤᱛᱚᱜ ᱛᱤᱱᱟᱹᱜ ᱦᱩᱭ ᱠᱟᱱᱟ? 252᱾ 52 ᱡᱟᱭᱜᱟ ᱨᱮ ᱛᱤᱱᱟᱹᱜ ᱢᱮᱱᱟᱜ ᱟᱠᱟᱫᱟ? 504000᱾ ᱛᱟᱦᱞᱮ ᱱᱤᱛ ᱞᱟᱦᱟᱛᱮ ᱛᱤᱱᱟᱹᱜ ᱛᱟᱦᱮᱸ ᱠᱟᱱᱟ ᱡᱩᱫᱤ ᱵᱚᱱ ᱧᱮᱞᱟ, ᱛᱟᱦᱞᱮ ᱱᱚᱣᱟ ᱛᱤᱱᱟᱹᱜ ᱦᱩᱭᱩᱜ ᱠᱟᱱᱟ? ᱡᱮ ᱛᱤᱱᱟᱹᱜ ᱛᱮᱵᱚᱱ ᱜᱩᱱ ᱞᱮᱠᱷᱟᱱ ᱦᱩᱭᱩᱜᱼᱟ? ᱧᱮᱞ ᱢᱮ, ᱱᱚᱜᱼᱚᱭ ᱱᱚᱣᱟ 252 ᱨᱮᱱᱟᱜ ᱰᱚᱵᱚᱞ ᱦᱩᱭᱩᱜ ᱠᱟᱱᱟ 504, ᱛᱟᱦᱞᱮ 2, ᱛᱟᱨᱯᱚᱨᱮ ᱛᱤᱱᱟᱹᱜ ᱡᱤᱨᱳ ᱦᱩᱭᱩᱜᱼᱟ? ᱯᱮᱭᱟ ᱡᱤᱨᱳ᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 2000 ᱨᱮᱱᱟᱜ ᱥᱚᱢᱟᱱ᱾ ᱛᱟᱦᱞᱮ ᱛᱟᱦᱮᱸ ᱠᱟᱱᱟ ᱛᱤᱱᱟᱹᱜ? 500᱾ ᱛᱟᱦᱞᱮ 500 ᱤᱱᱴᱩ 2000, ᱛᱟᱦᱞᱮ 5 ᱫᱩᱜᱩᱱᱮ 10, ᱟᱨ ᱛᱤᱱᱟᱹᱜ ᱡᱤᱨᱳ ᱦᱩᱭᱩᱜ ᱠᱟᱱᱟ? ᱟᱪᱪᱷᱟ, 5 ᱫᱩᱜᱩᱱᱮ 10᱾ ᱛᱟᱦᱚᱞᱮ ᱢᱤᱫᱴᱮᱱ ᱜᱮᱵᱚᱱ ᱧᱮᱞ ᱮᱫᱟ, ᱡᱟᱦᱟᱸ ᱚᱯᱥᱮᱱ ᱜᱮ, ᱮᱴᱟᱜ ᱠᱳᱱᱳ ᱚᱯᱥᱮᱱ ᱵᱟᱝ ᱢᱤᱞᱟᱹᱜ ᱠᱟᱱᱟ, ᱛᱟᱦᱞᱮ ᱚᱱᱟ ᱚᱯᱥᱮᱱ ᱵᱤ ᱦᱩᱭᱩᱜ ᱛᱟᱵᱚᱱᱟ᱾ ᱟᱨ ᱛᱤᱱᱟᱹᱜ ᱡᱤᱨᱳ ᱦᱩᱭᱩᱜᱼᱟ? 2, 3, 5, ᱚᱯᱥᱮᱱ ᱵᱤ ᱜᱮ ᱢᱤᱫᱴᱮᱱ ᱜᱮ ᱚᱯᱥᱮᱱ ᱢᱮᱱᱟᱜᱼᱟ, ᱚᱯᱥᱮᱱ ᱵᱤ ᱦᱩᱭᱩᱜ ᱠᱟᱱᱟ᱾ ᱵᱩᱡᱷᱟᱹᱣ ᱧᱟᱢ ᱠᱮᱫᱟ? ᱟᱪᱪᱷᱟ, ᱱᱮᱠᱥᱴ ᱚᱱᱠᱟ ᱜᱮ ᱢᱮᱱᱟᱜ ᱟᱠᱟᱫᱟ᱾ 34 ᱢᱮᱱᱫᱟ ᱡᱮ ᱱᱤᱞᱚᱢ তার বেতনের 20% ভাড়া দেওয়ার পর বাকি টাকা 70% সংসার খরচ করেন, তার সঞ্চয় 3600 টাকা হলে বেতন কত? ᱱᱚᱝᱠᱟᱱᱟᱜ ᱫᱚᱵᱚᱱ ᱠᱚᱨᱟᱣ ᱧᱮᱞ ᱠᱮᱫᱟ ᱪᱮᱫ ᱞᱮᱠᱟ, ᱡᱮ ᱛᱤᱱᱟᱹᱜ ᱢᱮᱱᱟᱜ ᱟᱠᱟᱫᱟ? 20%, 20% ᱢᱟᱱᱮ ᱦᱩᱭᱩᱜ ᱠᱟᱱᱟ 1/5, ᱵᱟᱹᱠᱤ ᱴᱟᱠᱟ 70%, ᱛᱟᱦᱞᱮ 70% ᱥᱚᱢᱟᱱ ᱛᱤᱱᱟᱹᱜ ᱦᱩᱭᱩᱜᱼᱟ? 7 ᱵᱟᱭ 10᱾ ᱛᱟᱦᱞᱮ 7 ᱵᱟᱭ 10 ᱦᱚᱸᱵᱚᱱ ᱠᱚᱨᱟᱣ ᱫᱟᱲᱮᱭᱟᱜᱼᱟ, ᱠᱤᱝᱵᱟ 70% ᱡᱩᱫᱤ ᱠᱷᱚᱨᱚᱪᱟ, ᱛᱟᱦᱞᱮ ᱥᱚᱧᱪᱚᱭ ᱨᱮ ᱱᱚᱰᱮ ᱡᱮᱦᱮᱛᱩ ᱪᱮᱫ ᱢᱮᱱᱟᱜ ᱟᱠᱟᱫᱟ? ᱥᱚᱧᱪᱚᱭ ᱢᱮᱱᱟᱜ ᱟᱠᱟᱫᱟ᱾ ᱛᱟᱦᱞᱮ ᱱᱚᱝᱠᱟ ᱦᱚᱸᱵᱚᱱ ᱠᱚᱨᱟᱣ ᱫᱟᱲᱮᱭᱟᱜᱼᱟ ᱡᱮ ᱠᱷᱚᱨᱚᱪ ᱵᱟᱝ ᱠᱟᱛᱮ ᱥᱚᱧᱪᱚᱭ ᱡᱩᱫᱤ ᱵᱚᱱ ᱧᱮᱞᱟ, ᱛᱟᱦᱞᱮ ᱥᱚᱧᱪᱚᱭ ᱛᱤᱱᱟᱹᱜ ᱢᱮᱱᱟᱜ ᱟᱠᱟᱫᱟ? 30᱾ ᱡᱩᱫᱤ 70% ᱮ ᱠᱷᱚᱨᱚᱪᱟ, ᱛᱟᱦᱞᱮ 30% ᱱᱤᱥᱪᱚᱭ ᱥᱚᱧᱪᱚᱭ ᱮᱫᱟ᱾ 70%᱾ ᱟᱪᱪᱷᱟ, ᱴᱳᱴᱟᱞ ᱡᱚᱠᱷᱚᱱ ᱵᱚᱱ ᱥᱟᱵᱟ, ᱛᱟᱦᱞᱮ ᱱᱚᱜᱼᱚᱭ ᱡᱮ ᱞᱟᱛᱟᱨ ᱨᱮ ᱡᱟᱦᱟᱸ ᱢᱮᱱᱟᱜ ᱟᱠᱟᱫᱟ ᱦᱚᱨ 5 ᱟᱨ 10, ᱛᱟᱦᱞᱮ ᱴᱳᱴᱟᱞ ᱡᱩᱫᱤ ᱵᱚᱱ ᱥᱟᱵᱟ, ᱛᱟᱦᱞᱮ ᱴᱳᱴᱟᱞ ᱵᱮᱛᱚᱱ ᱵᱚᱱ ᱥᱟᱵ ᱮᱫᱟ 50 ᱴᱟᱠᱟ᱾ ᱛᱟᱦᱞᱮ 50 ᱴᱟᱠᱟ ᱢᱚᱫᱽᱫᱷᱮ ᱨᱮ, 50 ᱴᱟᱠᱟ ᱢᱚᱫᱽᱫᱷᱮ ᱨᱮ ᱵᱟᱲᱤ ᱵᱷᱟᱲᱟ ᱛᱤᱱᱟᱹᱜ ᱮᱢᱚᱜ ᱠᱟᱱᱟ? 20%᱾ ᱛᱟᱦᱞᱮ 50 ᱨᱮᱱᱟᱜ 20%, 50 ᱨᱮᱱᱟᱜ 20%, 50 ᱨᱮᱱᱟᱜ 20% ᱢᱟᱱᱮ ᱦᱩᱭᱩᱜ ᱠᱟᱱᱟ 1/5᱾ ᱛᱟᱦᱞᱮ 10 ᱴᱟᱠᱟᱭ ᱠᱷᱚᱨᱚᱪ ᱮᱫᱟ, ᱛᱟᱦᱞᱮ 10 ᱴᱟᱠᱟ ᱵᱟᱲᱤ ᱵᱷᱟᱲᱟ᱾ ᱟᱪᱪᱷᱟ, ᱛᱟᱦᱞᱮ ᱥᱟᱨᱮᱡᱚᱜ ᱠᱟᱱᱟ ᱚᱱᱟ ᱨᱮᱱᱟᱜ 70%, ᱥᱟᱨᱮᱡᱚᱜ ᱠᱟᱱᱟ ᱚᱱᱟ ᱨᱮᱱᱟᱜ 70%᱾ ᱛᱟᱦᱞᱮ ᱥᱟᱨᱮᱡᱚᱜ ᱠᱟᱱᱟ ᱛᱤᱱᱟᱹᱜ? 10 ᱴᱟᱠᱟ ᱡᱩᱫᱤ ᱠᱷᱚᱨᱚᱪᱟ, ᱛᱟᱦᱞᱮ ᱥᱟᱨᱮᱡᱚᱜ ᱠᱟᱱᱟ ᱱᱚᱰᱮ ᱛᱤᱱᱟᱹᱜ? 40᱾ ᱛᱟᱦᱞᱮ 40 ᱨᱮᱱᱟᱜ 70% ᱮ ᱪᱤᱠᱟᱹᱭᱮᱫᱟ? 70% ᱠᱷᱚᱨᱚᱪ ᱮᱫᱟ᱾ ᱛᱟᱦᱞᱮ 40 ᱨᱮᱱᱟᱜ 70% ᱠᱤᱝᱵᱟ ᱪᱮᱫ ᱵᱚᱱ ᱩᱰᱩᱠ ᱫᱟᱲᱮᱭᱟᱜᱼᱟ? 40 ᱨᱮᱱᱟᱜ 70% ᱮ ᱠᱷᱚᱨᱚᱪ ᱮᱫᱟ, ᱠᱤᱝᱵᱟ ᱛᱟᱦᱞᱮ ᱥᱚᱧᱪᱚᱭ ᱨᱮ ᱛᱤᱱᱟᱹᱜ, ᱚᱱᱟ ᱡᱮᱦᱮᱛᱩ ᱢᱮᱱᱟᱜ ᱟᱠᱟᱫᱟ, ᱥᱚᱧᱪᱚᱭ ᱮᱢ ᱢᱮᱱᱟᱜ ᱟᱠᱟᱫᱟ ᱱᱚᱰᱮ ᱛᱤᱱᱟᱹᱜ? 3600᱾ ᱛᱟᱦᱞᱮ ᱱᱚᱣᱟ ᱵᱟᱝ ᱩᱰᱩᱠ ᱠᱟᱛᱮ, ᱢᱟᱱᱮ ᱡᱟᱦᱟᱸᱴᱟᱜ ᱜᱮ ᱥᱩᱵᱤᱫᱷᱟ ᱛᱟᱵᱚᱱ ᱚᱱᱟ ᱜᱮᱵᱚᱱ ᱠᱚᱨᱟᱣᱟ᱾ ᱡᱮᱢᱚᱱ ᱡᱩᱫᱤᱧ ᱢᱮᱱᱟ ᱡᱮ 70% ᱮ ᱠᱷᱚᱨᱚᱪ ᱮᱫᱟ, ᱢᱟᱱᱮ 7 ᱵᱟᱭ 10 ᱢᱟᱱᱮ ᱠᱷᱚᱨᱚᱪ ᱮᱫᱟ, ᱢᱟᱱᱮ ᱛᱤᱱᱟᱹᱜ ᱮ ᱠᱷᱚᱨᱚᱪ ᱮᱫᱟ? 4 7ᱛᱮ 28 ᱴᱟᱠᱟᱭ ᱠᱷᱚᱨᱚᱪ ᱮᱫᱟ᱾ ᱛᱟᱦᱞᱮ 28 ᱴᱟᱠᱟ ᱡᱩᱫᱤ ᱠᱷᱚᱨᱚᱪ, ᱛᱟᱦᱞᱮ ᱥᱚᱧᱪᱚᱭ ᱛᱤᱱᱟᱹᱜ? ᱥᱚᱧᱪᱚᱭ, ᱛᱟᱦᱞᱮ 40 ᱴᱟᱠᱟ ᱥᱟᱨᱮᱡᱚᱜ ᱠᱟᱱ ᱛᱟᱦᱮᱸ, ᱚᱱᱟ ᱨᱮ 28 ᱴᱟᱠᱟ ᱠᱷᱚᱨᱚᱪ ᱮᱫᱟ, ᱛᱟᱦᱞᱮ ᱥᱚᱧᱪᱚᱭ ᱨᱮ ᱛᱤᱱᱟᱹᱜ? 12 ᱴᱟᱠᱟ᱾ ᱛᱟᱦᱞᱮ 12 ᱴᱟᱠᱟ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ, ᱛᱤᱱᱟᱹᱜ ᱥᱚᱧᱪᱚᱭ ᱮᱫᱟ? 3600᱾ ᱛᱟᱦᱞᱮ 12 ᱤᱭᱩᱱᱤᱴ ᱥᱚᱢᱟᱱ ᱛᱤᱱᱟᱹᱜ ᱢᱮᱱᱟᱜ ᱟᱠᱟᱫᱟ? 12 ᱤᱭᱩᱱᱤᱴ ᱥᱚᱢᱟᱱ ᱦᱩᱭᱩᱜ ᱠᱟᱱᱟ 3600 ᱴᱟᱠᱟ᱾ ᱛᱟᱦᱞᱮ 12 ᱤᱭᱩᱱᱤᱴ 3600 ᱴᱟᱠᱟ, ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? 3 12 36, ᱢᱟᱱᱮ 1 ᱤᱭᱩᱱᱤᱴ ᱦᱩᱭᱩᱜ ᱠᱟᱱᱟ 300 ᱴᱟᱠᱟ᱾ ᱛᱟᱦᱞᱮ ᱴᱳᱴᱟᱞ ᱛᱤᱱᱟᱹᱜ ᱵᱚᱱ ᱥᱟᱵ ᱟᱠᱟᱫᱟ? ᱴᱳᱴᱟᱞ ᱠᱷᱚᱨᱚᱪ, ᱴᱳᱴᱟᱞ ᱵᱮᱛᱚᱱ 50 ᱤᱭᱩᱱᱤᱴ᱾ ᱛᱟᱦᱞᱮ ᱮᱠ ᱮᱠ ᱤᱭᱩᱱᱤᱴ ᱡᱩᱫᱤ 300 ᱴᱟᱠᱟ ᱦᱩᱭᱩᱜᱼᱟ, ᱛᱟᱦᱞᱮ 50 ᱤᱭᱩᱱᱤᱴ, 50 ᱤᱱᱴᱩ 300, ᱢᱟᱱᱮ 3 5 15,000 ᱴᱟᱠᱟ᱾ ᱛᱟᱦᱞᱮ ᱴᱳᱴᱟᱞ ᱠᱷᱚᱨᱚᱪ ᱭᱟ ᱴᱳᱴᱟᱞ ᱵᱮᱛᱚᱱ ᱛᱤᱱᱟᱹᱜ ᱦᱩᱭᱩᱜ ᱠᱟᱱᱟ? 5000 ᱴᱟᱠᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱦᱮᱞᱳ, ᱟᱸᱡᱚᱢᱚᱜ ᱠᱟᱱᱟ? ᱟᱸᱡᱚᱢᱚᱜ ᱠᱟᱱᱟ᱾ ᱜᱚᱢᱠᱮ, ᱵᱩᱡᱷᱟᱹᱣ ᱧᱟᱢ ᱠᱟᱱᱟ᱾ ᱪᱮᱫ ᱢᱮᱱᱫᱟ ᱡᱮ একটি নির্বাচনে দুইজন প্রার্থীর মধ্যে বিজয়ী প্রার্থী মোট ভোটের 60% পেয়ে ᱪᱮᱫ ᱢᱮᱱᱫᱟ ᱡᱮ একটি নির্বাচনে দুই প্রার্থীর মধ্যে বিজয়ী প্রার্থী মোট ভোটের 60% পায়। ᱛᱟᱦᱞᱮ 60%, 60% ᱥᱚᱢᱟᱱ ᱛᱤᱱᱟᱹᱜ ᱦᱩᱭᱩᱜᱼᱟ? 20% ᱥᱚᱢᱟᱱ ᱛᱤᱱᱟᱹᱜ ᱵᱚᱱ ᱵᱟᱲᱟᱭᱟ? 1/5᱾ ᱛᱟᱦᱞᱮ 60% ᱢᱟᱱᱮ ᱱᱚᱣᱟ ᱨᱮᱱᱟᱜ ᱛᱤᱱ ᱜᱩᱱ, ᱢᱟᱱᱮ ᱦᱩᱭᱩᱜ ᱠᱟᱱᱟ 3/5᱾ ᱪᱮᱫ ᱢᱮᱱᱫᱟ ᱡᱮ একটি নির্বাচনে দুই প্রার্থীর মধ্যে বিজয়ী প্রার্থী মোট ভোটের 60% পেয়ে 60% পেয়ে 5000 ভোটে বিজয় লাভ করে। ᱛᱟᱦᱞᱮ ᱴᱳᱴᱟᱞ ᱵᱷᱳᱴ ᱡᱩᱫᱤ 5 ᱛᱟᱦᱮᱸ ᱠᱟᱱᱟ, ᱛᱟᱦᱞᱮ 5 ᱨᱮᱱᱟᱜ 60% ᱢᱟᱱᱮ ᱛᱤᱱᱟᱹᱜ ᱵᱷᱳᱴ ᱮ ᱧᱟᱢ ᱟᱠᱟᱫᱟ? ᱴᱳᱴᱟᱞ ᱵᱷᱳᱴ ᱡᱩᱫᱤ 5 ᱤᱭᱩᱱᱤᱴ ᱛᱟᱦᱮᱸ ᱠᱟᱱᱟ, ᱛᱟᱦᱞᱮ 5 ᱨᱮᱱᱟᱜ ᱡᱟᱦᱟᱸᱭ ᱩᱭᱱᱟᱨ ᱠᱮᱱᱰᱤᱰᱮᱴ ᱩᱱᱤ ᱛᱤᱱᱟᱹᱜ ᱮ ᱧᱟᱢ ᱟᱠᱟᱫᱟ? 5 ᱨᱮᱱᱟᱜ 60% ᱢᱟᱱᱮ ᱛᱤᱱᱟᱹᱜ ᱦᱩᱭᱩᱜ ᱠᱟᱱᱟ? 3᱾ ᱛᱟᱦᱞᱮ ᱡᱟᱦᱟᱸᱭ ᱦᱟᱨᱟᱣ ᱟᱠᱟᱱᱟ ᱩᱱᱤ ᱫᱚ ᱛᱤᱱᱟᱹᱜ ᱧᱟᱢᱟ? ᱴᱳᱴᱟᱞ ᱵᱷᱳᱴ ᱡᱩᱫᱤ 5 ᱛᱟᱦᱮᱸ ᱠᱟᱱᱟ, ᱛᱟᱦᱞᱮ 5 ᱨᱮ 3 ᱮ ᱧᱟᱢ ᱠᱟᱫᱟ ᱣᱤᱱᱟᱨ ᱠᱮᱱᱰᱤᱰᱮᱴ᱾ ᱛᱟᱦᱞᱮ ᱡᱟᱦᱟᱸᱭ ᱦᱟᱨᱟᱣ ᱟᱠᱟᱱᱟ ᱩᱱᱤ ᱫᱚ ᱛᱤᱱᱟᱹᱜ ᱧᱟᱢᱟ? ᱵᱟᱨᱭᱟ ᱵᱷᱳᱴ ᱮ ᱧᱟᱢ ᱠᱟᱫᱟ᱾ ᱛᱟᱦᱞᱮ ᱛᱤᱱᱟᱹᱜ ᱵᱟᱹᱲᱛᱤ ᱧᱟᱢ ᱠᱟᱫᱟᱭ? 1 ᱤᱭᱩᱱᱤᱴ ᱵᱟᱹᱲᱛᱤ ᱧᱟᱢ ᱮᱫᱟᱭ᱾ ᱛᱟᱦᱞᱮ 1 ᱤᱭᱩᱱᱤᱴ ᱡᱟᱭᱜᱟ ᱨᱮ ᱪᱮᱫ ᱢᱮᱱ ᱠᱟᱫᱟᱭ ᱡᱮ 5000 ᱵᱷᱳᱴᱮ ᱵᱤᱡᱚᱭ ᱞᱟᱵᱷ ᱠᱚᱨᱮ, ᱛᱟᱦᱞᱮ 1 ᱤᱭᱩᱱᱤᱴ ᱥᱚᱢᱟᱱ ᱛᱤᱱᱟᱹᱜ ᱦᱩᱭᱩᱜ ᱠᱟᱱᱟ? 5000᱾ ᱛᱟᱦᱞᱮ ᱢᱳᱴ ᱵᱷᱳᱴᱟᱨ ᱛᱤᱱᱟᱹᱜ ᱵᱚᱱ ᱥᱟᱵ ᱠᱮᱫᱟ? ᱢᱳᱴ ᱵᱷᱳᱴᱟᱨ ᱵᱚᱱ ᱥᱟᱵ ᱠᱮᱫᱟ 5 ᱤᱭᱩᱱᱤᱴ᱾ ᱛᱟᱦᱞᱮ 1 ᱤᱭᱩᱱᱤᱴ ᱡᱩᱫᱤ 5000 ᱦᱩᱭᱩᱜᱼᱟ, ᱛᱟᱦᱞᱮ 5 ᱤᱭᱩᱱᱤᱴ 5 ᱤᱱᱴᱩ 5000, ᱢᱟᱱᱮ ᱴᱳᱴᱟᱞ ᱦᱩᱭᱩᱜ ᱠᱟᱱᱟ 5 5 25000 ᱵᱷᱳᱴ᱾ ᱛᱟᱦᱞᱮ ᱴᱳᱴᱟᱞ ᱵᱷᱳᱴ ᱦᱩᱭᱩᱜ ᱠᱟᱱᱟ ᱛᱤᱱᱟᱹᱜ? 25000᱾ ᱚᱯᱥᱚᱱ ᱥᱤ ᱦᱩᱭᱩᱜ ᱠᱟᱱ ᱛᱟᱵᱚᱱᱟ᱾ ᱠᱤᱝᱵᱟ ᱱᱚᱣᱟ ᱫᱚ ᱱᱤᱝᱠᱟᱹ ᱦᱚᱸᱵᱚᱱ ᱠᱚᱨᱟᱣ ᱫᱟᱲᱮᱭᱟᱜᱼᱟ ᱡᱮ ᱴᱳᱴᱟᱞ ᱡᱩᱫᱤ 100 ᱵᱷᱳᱴᱟᱨ ᱠᱚ ᱛᱟᱦᱮᱸ ᱠᱟᱱᱟ, ᱛᱟᱦᱞᱮ ᱴᱳᱴᱟᱞ ᱵᱷᱳᱴᱟᱨ ᱦᱩᱭᱩᱜ ᱠᱟᱱᱟ 100%, ᱛᱟᱦᱞᱮ 100% ᱨᱮ ᱛᱤᱱᱟᱹᱜ ᱧᱟᱢ ᱮᱫᱟ? ᱢᱤᱫ ᱦᱚᱲᱮ ᱧᱟᱢ ᱮᱫᱟ 60, ᱛᱟᱦᱞᱮ ᱟᱨ ᱢᱤᱫ ᱦᱚᱲ ᱛᱤᱱᱟᱹᱜ ᱧᱟᱢᱟ? ᱛᱤᱱᱟᱹᱜ ᱵᱷᱳᱴ ᱮ ᱧᱟᱢᱟ? 40ᱴᱟ᱾ ᱛᱟᱦᱞᱮ ᱛᱤᱱᱟᱹᱜ ᱵᱟᱹᱲᱛᱤ ᱧᱟᱢ ᱠᱟᱫᱟ? 40ᱴᱟ ᱟᱨ 60ᱴᱟ, ᱢᱟᱱᱮ ᱴᱳᱴᱟᱞ ᱛᱤᱱᱟᱹᱜ ᱵᱟᱹᱲᱛᱤ ᱧᱟᱢ ᱮᱫᱟ? 20ᱴᱟ᱾ ᱛᱟᱦᱞᱮ 20 ᱡᱟᱭᱜᱟ ᱨᱮ ᱛᱤᱱᱟᱹᱜ ᱮᱢ ᱢᱮᱱᱟᱜ ᱠᱟᱫᱟ, ᱛᱤᱱᱟᱹᱜ ᱵᱷᱳᱴ ᱛᱮ ᱡᱤᱛᱟᱹᱣ ᱠᱟᱱᱟᱭ? 5000 ᱵᱷᱳᱴ ᱛᱮ᱾ ᱛᱟᱦᱞᱮ 20 ᱤᱭᱩᱱᱤᱴ ᱦᱩᱭᱩᱜ ᱠᱟᱱᱟ ᱛᱤᱱᱟᱹᱜ? 20 ᱤᱭᱩᱱᱤᱴ ᱦᱩᱭᱩᱜ ᱠᱟᱱᱟ 5000᱾ ᱛᱟᱦᱞᱮ 1 ᱤᱭᱩᱱᱤᱴ ᱦᱩᱭᱩᱜᱼᱟ ᱛᱤᱱᱟᱹᱜ? 5000 ᱵᱟᱭ 20᱾ ᱛᱟᱦᱞᱮ ᱴᱳᱴᱟᱞ ᱵᱷᱳᱴ ᱛᱤᱱᱟᱹᱜ ᱵᱚᱱ ᱥᱟᱵ ᱟᱠᱟᱫᱟ? 100 ᱤᱭᱩᱱᱤᱴ᱾ ᱛᱟᱦᱞᱮ ᱴᱳᱴᱟᱞ ᱵᱷᱳᱴ ᱦᱩᱭᱩᱜ ᱠᱟᱱᱟ 100 ᱤᱭᱩᱱᱤᱴ᱾ ᱛᱟᱦᱞᱮ 100 ᱤᱭᱩᱱᱤᱴ ᱦᱩᱭᱩᱜ ᱠᱟᱱᱟ ᱛᱤᱱᱟᱹᱜ? 5000 ᱵᱟᱭ 20 ᱤᱱᱴᱩ 100᱾ ᱱᱚᱣᱟ ᱛᱤᱱᱟᱹᱜ ᱦᱩᱭᱩᱜᱼᱟ? 25000 ᱜᱮ ᱦᱩᱭᱩᱜᱼᱟ᱾ ᱵᱩᱡᱷᱟᱹᱣ ᱧᱟᱢ ᱠᱟᱱᱟ ᱥᱮ ᱵᱟᱝ ᱥᱟᱱᱟᱢ ᱜᱟᱛᱮ ᱠᱚ? ᱪᱮᱫᱟᱜ ᱥᱮ ᱱᱚᱣᱟᱴᱟᱜ ᱫᱚ ᱮᱠᱷᱚᱱ ᱠᱚᱨᱟᱣ ᱞᱮᱠᱷᱟᱱ ᱥᱚᱢᱚᱭ ᱵᱟᱧᱪᱟᱜᱼᱟ, ᱱᱚᱝᱠᱟ ᱵᱚᱱ ᱠᱚᱨᱟᱣ ᱞᱮᱠᱷᱟᱱ ᱫᱚ ᱠᱮᱞᱠᱩᱞᱮᱥᱚᱱ ᱛᱮ ᱱᱟᱥᱮ ᱥᱚᱢᱚᱭ ᱵᱟᱹᱲᱛᱤ ᱞᱟᱜᱟᱜᱼᱟ ᱟᱨᱠᱤ᱾ ᱵᱩᱡᱷᱟᱹᱣ ᱧᱟᱢ ᱠᱟᱱᱟ? ᱦᱮᱸ ᱜᱚᱝᱠᱮ, ᱵᱩᱡᱷᱟᱹᱣ ᱧᱟᱢ᱾ ᱴᱷᱤᱠ ᱜᱮᱭᱟ, ᱢᱟ ᱛᱟᱦᱚᱞᱮ ᱠᱷᱟᱱ ᱫᱚ ᱛᱮᱦᱮᱧ ᱫᱚ ᱤᱱᱟᱹᱜ ᱜᱮᱵᱚᱱ ᱠᱚᱨᱟᱣᱟ᱾ ᱥᱟᱱᱟᱢ ᱠᱚᱜᱮ ᱥᱟᱹᱜᱩᱱ ᱧᱤᱫᱟᱹ᱾